ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱟᱹᱵᱤ ᱵᱟᱝ ᱯᱩᱨᱟᱹᱣ ᱟᱠᱟᱱ ᱠᱷᱟᱹᱛᱤᱨ ᱟᱨᱡᱤ ᱠᱚᱨ ᱢᱮᱰᱤᱠᱮᱞ ᱠᱚᱞᱮᱡᱽ ᱦᱟᱥᱯᱟᱛᱟᱞ ᱨᱮᱱ ᱥᱤᱱᱤᱭᱚᱨ ᱰᱟᱠᱛᱟᱨ ᱠᱚ ᱪᱷᱟᱹᱲ ᱥᱟᱠᱟᱢ ᱠᱚ ᱮᱢ ᱮᱫᱟ᱾ ᱚᱱᱢᱟᱱ 50 ᱡᱚᱱᱟ ᱰᱟᱠᱛᱟᱨ ᱪᱷᱟᱹᱲ ᱥᱟᱠᱟᱢ ᱮᱢ ᱨᱮᱱᱟᱜ ᱰᱟᱦᱟᱨ ᱨᱮ ᱢᱮᱱᱟᱜ ᱟᱠᱟᱫ ᱠᱚᱣᱟ᱾ ᱱᱚᱛᱮ 10 ᱜᱚᱴᱟᱝ ᱫᱟᱹᱵᱤᱭᱟᱱ ᱛᱮ ᱫᱷᱚᱨᱢᱚᱛᱚᱞᱟ ᱨᱮ ᱨᱮᱬᱦᱟ ᱨᱮ ᱢᱮᱱᱟᱜ ᱠᱚ ᱡᱩᱱᱤᱭᱚᱨ ᱰᱟᱠᱛᱟᱨ ᱠᱚᱣᱟᱜ ᱜᱚᱡ ᱵᱟᱧᱪᱟᱣ ᱩᱯᱟᱹᱥ ᱠᱟᱹᱢᱤ ᱦᱚᱨᱟ ᱫᱚ ᱚᱱᱢᱟᱱ 30 ᱜᱷᱚᱱᱴᱟ ᱦᱩᱭ ᱮᱱᱟ᱾ ᱛᱮᱦᱮᱧ ᱯᱚᱱᱚᱛ ᱨᱮᱱ ᱥᱟᱱᱟᱢ ᱥᱚᱨᱠᱟᱨᱤ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮ ᱥᱤᱱᱤᱭᱚᱨ ᱰᱟᱠᱛᱟᱨ, ᱱᱟᱨᱥ ᱟᱨ ᱦᱚᱲᱢᱚ ᱥᱟᱶᱟᱨ ᱠᱟᱹᱢᱤᱭᱟᱹ ᱠᱚᱦᱚᱸ ᱩᱯᱟᱹᱥ ᱨᱮ ᱥᱮᱞᱮᱫ ᱟᱠᱟᱱᱟ ᱠᱚ᱾ ᱥᱮᱛᱟᱜ 9 ᱴᱟᱲᱟᱝ ᱠᱷᱚᱱ 12 ᱜᱷᱚᱱᱴᱟ ᱞᱟᱹᱜᱤᱫ ᱱᱚᱣᱟ ᱠᱟᱹᱢᱤ ᱦᱚᱨᱟ ᱫᱚ ᱪᱟᱞᱟᱜ ᱠᱟᱱᱟ᱾ ᱱᱚᱛᱮ WBZDF ᱫᱚ ᱛᱮᱦᱮᱧ ᱟᱹᱭᱩᱵ ᱠᱚᱞᱮᱡᱽ ᱥᱠᱚᱭᱟᱨ ᱠᱷᱚᱱ ᱫᱷᱚᱨᱢᱚᱛᱚᱞᱟ ᱦᱟᱹᱵᱤᱡ ᱢᱟᱦᱟ ᱢᱤᱪᱷᱤᱞ ᱨᱮᱱᱟᱜ ᱰᱟᱠ ᱮ ᱮᱢ ᱟᱠᱟᱫ ᱨᱮᱦᱚᱸ, ᱠᱳᱞᱠᱟᱛᱟ ᱯᱩᱞᱤᱥ ᱯᱟᱦᱴᱟ ᱠᱷᱚᱱ ᱯᱟᱨᱢᱤᱥᱚᱱ ᱵᱟᱝ ᱠᱚ ᱮᱢ ᱟᱠᱟᱫᱼᱟ ᱢᱮᱱᱛᱮ ᱠᱷᱚᱵᱚᱨ᱾ ᱵᱚᱸᱜᱟ ᱨᱮ ᱜᱟᱹᱲᱤ ᱜᱷᱚᱲᱟ ᱮᱢᱟᱱ ᱨᱮᱱᱟᱜ ᱚᱡᱮ ᱩᱫᱩᱜ ᱠᱟᱛᱮ ᱢᱟᱦᱟ ᱢᱤᱪᱷᱤᱞ ᱨᱮᱱᱟᱜ ᱱᱮᱦᱚᱨ ᱫᱚᱠᱚ ᱠᱷᱟᱹᱨᱤᱡ ᱮᱫᱟ ᱢᱮᱱᱛᱮ ᱯᱩᱞᱤᱥ ᱯᱟᱦᱴᱟ ᱠᱷᱚᱱ ᱤᱢᱮᱞ ᱛᱟᱞᱟᱛᱮ ᱵᱟᱲᱟᱭ ᱦᱚᱪᱚ ᱦᱩᱭ ᱟᱠᱟᱱᱟ᱾ ᱤᱱᱟᱹ ᱛᱟᱭᱚᱢ ᱜᱚᱴᱟᱭᱮᱱᱟ ᱢᱮᱰᱤᱠᱮᱞ ᱠᱚᱞᱮᱡᱽ ᱨᱮᱱᱟᱜ 6 ᱱᱚᱢᱵᱚᱨ ᱜᱮᱴ ᱠᱷᱚᱱ ᱫᱷᱚᱨᱢᱚᱛᱚᱞᱟ ᱦᱟᱹᱵᱤᱡ ᱢᱟᱦᱟ ᱢᱤᱪᱷᱤᱞ ᱦᱩᱭᱩᱜᱚᱜᱼᱟ᱾ ᱡᱩᱱᱤᱭᱚᱨ ᱰᱟᱠᱛᱟᱨ ᱯᱟᱦᱴᱟ ᱠᱷᱚᱱ ᱫᱮᱵᱟᱥᱤᱥ ᱦᱟᱞᱫᱟᱨ ᱢᱮᱱ ᱟᱠᱟᱫᱟᱭ, ᱵᱟᱨᱮ ᱵᱟᱨᱮ ᱜᱮ ᱯᱩᱞᱤᱥ ᱫᱚ ᱟᱠᱚ ᱥᱟᱶ ᱜᱚᱲᱚ ᱨᱮ ᱵᱟᱹᱱᱩᱜ ᱟᱠᱟᱫ ᱠᱚᱣᱟ᱾ ᱡᱚᱢᱢᱩ ᱠᱟᱥᱢᱤᱨ ᱨᱮ ᱱᱮᱥᱱᱟᱞ ᱠᱚᱝᱜᱨᱮᱥ ᱟᱨ ᱠᱚᱝᱜᱨᱮᱥ ᱜᱟᱛᱮ ᱠᱷᱮᱢᱚᱛᱟ ᱨᱮ ᱦᱤᱡᱩᱜ ᱠᱟᱱᱟ᱾ ᱛᱟᱞᱢᱟ ᱥᱟᱥᱮᱛ ᱴᱚᱴᱷᱟ ᱨᱮᱱᱟᱜ 90 ᱵᱤᱥᱤᱥᱴ ᱵᱤᱫᱷᱟᱱ ᱥᱚᱵᱷᱟ ᱨᱮ ᱱᱮᱥᱱᱟᱞ ᱠᱚᱱᱯᱷᱟᱨᱮᱱᱥ 41 ᱟᱨ ᱠᱚᱝᱜᱨᱮᱥ ᱫᱚ ᱛᱩᱨᱩᱭ ᱜᱚᱴᱟᱝ ᱴᱷᱟᱶ ᱨᱮᱭ ᱡᱤᱛᱠᱟᱹᱨ ᱟᱠᱟᱱᱟ᱾ BJP ᱫᱚ ᱡᱤᱛᱠᱟᱹᱨ ᱟᱠᱟᱱᱟ 28 ᱜᱚᱴᱮᱡ ᱴᱷᱟᱶ ᱨᱮ᱾ PDP ᱯᱮᱭᱟ, JPC ᱢᱤᱫᱴᱤᱡ, CPIM ᱢᱤᱫᱴᱤᱡ, ᱟᱢ ᱟᱫᱢᱤ ᱯᱟᱨᱴᱤ ᱢᱤᱫᱴᱤᱡ ᱴᱷᱟᱶ ᱨᱮ ᱡᱤᱛᱠᱟᱹᱨ ᱟᱠᱟᱱᱟ᱾ ᱱᱤᱨᱫᱚᱞ ᱠᱚᱣᱟᱜ ᱫᱚᱠᱷᱚᱞ ᱨᱮ ᱪᱟᱞᱟᱣ ᱮᱱᱟ ᱮᱭᱟᱭ ᱜᱚᱴᱟᱝ ᱴᱷᱟᱶ᱾ ᱱᱚᱛᱮ 90 ᱥᱚᱦᱮᱫ ᱠᱚᱣᱟᱜ ᱦᱟᱨᱤᱭᱟᱱᱟ ᱵᱤᱫᱷᱟᱱᱥᱚᱵᱷᱟ ᱵᱟᱪᱷᱱᱟᱣ ᱨᱮ ᱱᱤᱛᱚᱜ ᱦᱟᱹᱵᱤᱡ ᱩᱪᱷᱟᱹᱱ ᱟᱠᱟᱱ ᱚᱨᱡᱚ ᱞᱮᱠᱟᱛᱮ ᱵᱤᱡᱮᱯᱤ ᱫᱚᱭ ᱞᱟᱦᱟ ᱟᱠᱟᱱᱟ᱾ ᱱᱤᱛᱚᱜ ᱦᱟᱹᱵᱤᱡ ᱛᱮ ᱵᱤᱡᱮᱯᱤ 30 ᱜᱚᱴᱟᱝ ᱴᱷᱟᱶ ᱨᱮᱭ ᱡᱤᱛᱠᱟᱹᱨ ᱟᱠᱟᱱᱟ᱾ ᱞᱟᱦᱟ ᱟᱠᱟᱱᱟᱭ 19 ᱜᱚᱴᱮᱡ ᱨᱮ᱾ ᱠᱚᱝᱜᱨᱮᱥ ᱡᱤᱛᱠᱟᱹᱨ ᱟᱠᱟᱱᱟᱭ 30 ᱜᱚᱴᱟᱝ ᱴᱷᱟᱶ ᱨᱮ᱾ ᱞᱟᱦᱟ ᱟᱠᱟᱱᱟᱭ ᱛᱩᱨᱩᱭ ᱜᱚᱴᱟᱝ ᱨᱮ᱾ ᱢᱟᱨᱮᱱ ᱢᱩᱠᱷᱭᱚᱢᱚᱱᱛᱨᱤ ᱱᱮᱥᱱᱟᱞ ᱠᱚᱱᱯᱷᱟᱨᱮᱱᱥ ᱱᱮᱛᱟ ᱩᱢᱚᱨ ᱟᱵᱫᱩᱞᱞᱟ ᱵᱟᱱᱫᱜᱟᱸᱣ ᱟᱨ ᱜᱟᱱᱫᱷᱮᱨᱣᱟᱞ ᱵᱟᱨᱭᱟ ᱴᱷᱟᱶ ᱠᱷᱚᱱ ᱮ ᱡᱤᱛᱠᱟᱹᱨ ᱟᱠᱟᱱᱟ᱾ ᱱᱚᱛᱮ ᱦᱟᱨᱤᱭᱟᱱᱟ ᱨᱮ ᱞᱟᱰᱣᱟ ᱜᱟᱸᱣ ᱠᱷᱚᱱ ᱡᱤᱛᱠᱟᱹᱨ ᱟᱠᱟᱱᱟᱭ ᱵᱤᱡᱮᱯᱤ ᱱᱮᱛᱟ ᱢᱩᱠᱷᱭᱚᱢᱚᱱᱛᱨᱤ ᱱᱟᱭᱚᱵ ᱥᱤᱝ ᱥᱟᱭᱱᱤ᱾ ᱠᱚᱝᱜᱨᱮᱥ ᱱᱮᱛᱟ ᱵᱷᱩᱯᱤᱱᱫᱚᱨ ᱥᱤᱝ ᱦᱩᱰᱟ ᱡᱤᱛᱠᱟᱹᱨ ᱟᱠᱟᱱᱟᱭ ᱨᱳᱦᱛᱚᱠ ᱨᱮᱱᱟᱜ ᱜᱟᱲᱦᱤ ᱥᱟᱢᱯᱟᱞᱟ ᱠᱤᱞᱳᱭ ᱴᱷᱟᱶ ᱠᱷᱚᱱ᱾ ᱢᱟᱨᱠᱤᱱ ᱫᱤᱥᱚᱢ ᱜᱚᱢᱠᱮ ᱢᱟᱱᱚᱛᱟᱱ ᱡᱳ ᱵᱟᱭᱰᱮᱱ ᱫᱚ ᱤᱥᱨᱟᱭᱮᱞ ᱨᱤᱱᱤᱡ ᱫᱤᱥᱚᱢ ᱜᱚᱢᱠᱮ ᱟᱭᱡᱟᱠ ᱦᱟᱨᱡᱳᱜᱽ ᱮ ᱯᱷᱳᱱ ᱟᱫᱮᱭᱟ ᱡᱮ ᱟᱡᱟᱜ ᱜᱟᱡᱟ ᱨᱮ ᱦᱟᱢᱟᱥ ᱨᱮᱱᱟᱜ ᱟᱠᱨᱚᱢᱚᱱ ᱛᱮ ᱥᱟᱫᱷᱟᱨᱚᱱ ᱢᱟᱱᱣᱟ ᱠᱚ ᱜᱚᱡ ᱜᱩᱨᱚᱜ ᱠᱟᱱ ᱨᱮ ᱵᱮᱠᱩᱥᱤᱭ ᱥᱚᱫᱚᱨ ᱟᱠᱟᱫᱟ᱾ ᱦᱚᱞᱟ ᱤᱥᱨᱟᱭᱮᱞ ᱨᱮ ᱦᱟᱢᱟᱥ ᱦᱟᱜ ᱟᱠᱨᱚᱢᱚᱱ ᱨᱮᱱᱟᱜ ᱥᱮᱨᱢᱟ ᱯᱩᱨᱟᱹᱣ ᱫᱤᱥᱟᱹ ᱤᱥᱨᱟᱭᱮᱞ ᱨᱤᱱᱤᱡ ᱫᱤᱥᱚᱢ ᱜᱚᱢᱠᱮ ᱴᱷᱮᱡ ᱮ ᱯᱷᱳᱱ ᱠᱮᱫᱟ᱾ ᱦᱳᱣᱟᱭᱤᱴ ᱦᱟᱣᱩᱥ ᱰᱚᱜᱚᱨ ᱨᱮ ᱵᱟᱲᱟᱭ ᱟᱠᱟᱱᱟ, ᱫᱤᱥᱚᱢ ᱜᱚᱢᱠᱮ ᱵᱟᱭᱰᱮᱱ ᱫᱚ ᱫᱤᱱ ᱠᱟᱞᱚᱢ ᱱᱚᱣᱟ ᱢᱟᱦᱟ ᱢᱟᱹᱦᱤᱛ ᱨᱮ ᱦᱟᱢᱟᱥ ᱨᱮᱱᱟᱜ ᱟᱠᱨᱚᱢᱚᱱ ᱛᱮ ᱵᱮᱜᱩᱱᱦᱟᱹ 1200 ᱢᱟᱱᱣᱟ ᱜᱚᱡ ᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱟ᱾ ᱡᱟᱦᱟᱸ ᱛᱤᱱ ᱦᱟᱹᱵᱤᱡ ᱥᱟᱱᱟᱢ ᱯᱚᱱᱵᱚᱱᱫᱤ ᱠᱚ ᱚᱲᱟᱜ ᱵᱟᱝ ᱠᱚ ᱨᱩᱣᱟᱹᱲ ᱦᱤᱡᱩᱜ ᱠᱟᱱᱟ, ᱩᱱ ᱦᱟᱹᱵᱤᱡ ᱟᱡ ᱫᱚ ᱤᱥᱨᱟᱭᱮᱞ ᱥᱟᱱᱟᱢ ᱞᱮᱠᱟᱱᱟᱜ ᱜᱚᱲᱚᱭ ᱮᱢᱟᱦᱟᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ 9 ᱧᱤᱫᱟᱹ ᱨᱮᱱᱟᱜ 6 ᱢᱟᱦᱟ ᱨᱮ ᱫᱮᱵᱤ ᱠᱚᱛᱛᱟᱱᱤ ᱥᱟᱢᱟᱝ ᱨᱮᱭ ᱱᱮᱦᱚᱨ ᱡᱚᱦᱟᱨ ᱮᱱᱟ᱾ ᱥᱳᱥᱟᱞ ᱢᱤᱰᱤᱭᱟ ᱨᱮᱱᱟᱜ ᱢᱤᱫ ᱵᱟᱨᱛᱮ ᱨᱮ ᱢᱟᱱᱚᱛᱟᱱ ᱢᱳᱫᱤ ᱫᱚ ᱢᱮᱱ ᱠᱮᱫᱟ, ᱫᱮᱵᱤ ᱠᱚᱛᱛᱟᱱᱤ ᱨᱮᱱ ᱵᱷᱚᱠᱛᱚ ᱠᱚᱣᱟᱜ ᱡᱤᱭᱚᱱ ᱨᱮ ᱛᱷᱩᱢ ᱟᱬᱜᱚ ᱦᱤᱡᱩᱜᱼᱟ ᱢᱮᱱᱛᱮ ᱟᱡᱟᱜ ᱟᱸᱥ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱮᱨᱢᱟ ᱯᱷᱟᱹᱫ ᱢᱟᱦᱟ ᱱᱟᱜᱚᱥ ᱛᱮ ᱵᱷᱟᱨᱚᱛᱤᱭᱚ ᱩᱰᱟᱹᱱ ᱯᱷᱟᱹᱫ ᱠᱚᱫᱚ ᱛᱷᱩᱢ ᱵᱟᱨᱛᱮᱭ ᱪᱟᱞᱟᱫ ᱠᱚᱣᱟ᱾ ᱥᱳᱥᱟᱞ ᱢᱤᱰᱤᱭᱟ ᱛᱟᱞᱟᱛᱮ ᱢᱟᱱᱚᱛᱟᱱ ᱢᱳᱫᱤ ᱫᱚᱭ ᱢᱮᱱ ᱟᱠᱟᱫᱟ, ᱵᱷᱟᱨᱚᱛ ᱨᱮᱱ ᱥᱮᱨᱢᱟ ᱯᱷᱟᱹᱫ ᱠᱚᱫᱚ ᱥᱟᱦᱚᱥ ᱟᱨ ᱯᱮᱥᱟᱫᱟᱨᱤ ᱠᱷᱮᱢᱚᱛᱟ ᱛᱮ ᱫᱤᱥᱚᱢ ᱨᱩᱠᱷᱤᱭᱟᱹ ᱫᱚᱦᱚᱭ ᱨᱮ ᱡᱟᱦᱟᱸ ᱮᱱᱮᱢ ᱢᱮᱱᱟᱜ ᱛᱟᱠᱚᱣᱟ, ᱚᱱᱟ ᱫᱚ ᱥᱟᱨᱦᱟᱣᱟᱱᱟᱜ ᱠᱟᱱᱟ᱾ ᱢᱟᱨᱟᱝ ᱢᱚᱱᱛᱨᱤ ᱫᱚ ᱵᱷᱟᱨᱚᱛᱤᱭᱚ ᱥᱮᱨᱢᱟ ᱯᱷᱟᱹᱫ ᱠᱚᱣᱟᱜ ᱱᱟᱯᱟᱭ ᱠᱟᱹᱢᱤᱦᱚᱨᱟ ᱨᱮᱱᱟᱜ ᱢᱤᱫ ᱵᱷᱤᱰᱤᱭᱳ ᱦᱚᱸᱭ ᱯᱳᱥᱴ ᱟᱠᱟᱫᱟ᱾ ᱯᱚᱱᱚᱛ ᱨᱮ ᱱᱟᱣᱟ ᱨᱮᱥᱚᱱ ᱠᱟᱨᱰ ᱨᱮᱱᱟᱜ ᱟᱹᱨᱡᱤ ᱥᱟᱠᱟᱢ ᱮᱢ ᱚᱠᱛᱚ ᱟᱫᱷᱟᱨ ᱱᱚᱢᱵᱚᱨ ᱮᱢ ᱫᱚ ᱵᱟᱫᱽᱫᱷᱚᱛᱟᱢᱩᱞᱚᱠ ᱠᱟᱱᱟ᱾ 5 ᱥᱮᱨᱢᱟ ᱠᱷᱚᱱ ᱠᱚᱢ ᱩᱢᱮᱨᱟᱱ ᱥᱤᱥᱩ ᱜᱤᱫᱽᱨᱟᱹ ᱠᱚᱣᱟᱜ ᱫᱚ ᱮᱠᱮᱱ ᱡᱟᱱᱟᱢ ᱯᱨᱚᱢᱟᱱ ᱥᱟᱠᱟᱢ ᱮᱢ ᱞᱮᱠᱷᱟᱡ ᱜᱮ ᱜᱟᱱᱚᱜᱼᱟ᱾ ᱢᱮᱱᱠᱷᱟᱱ 5 ᱥᱮᱨᱢᱟ ᱠᱷᱚᱱ ᱵᱟᱹᱲᱛᱤ ᱩᱢᱮᱨᱟᱱ ᱠᱚ ᱞᱟᱹᱜᱤᱫ ᱫᱚ ᱱᱟᱣᱟ ᱨᱮᱥᱚᱱ ᱠᱟᱨᱰ ᱞᱟᱹᱜᱤᱫ ᱟᱫᱷᱟᱨ ᱱᱚᱢᱵᱚᱨ ᱟᱨ ᱯᱷᱳᱴᱳ ᱠᱚᱯᱤ ᱮᱢ ᱦᱩᱭᱩᱜᱼᱟ᱾ ᱜᱷᱟᱨᱚᱸᱡᱽ ᱯᱤᱪᱷᱤ ᱡᱟᱦᱟᱸᱭ ᱢᱤᱫ ᱦᱚᱲᱟᱜ ᱨᱮᱥᱚᱱ ᱠᱟᱨᱰ ᱥᱟᱶ ᱟᱫᱷᱟᱨ ᱠᱟᱨᱰ ᱡᱮᱞᱮᱫ ᱛᱟᱦᱮᱸ ᱞᱮᱱᱠᱷᱟᱱ ᱜᱮ ᱨᱮᱥᱚᱱ ᱫᱚᱠᱟᱱ ᱠᱷᱚᱱ ᱚᱱ ᱟᱱᱟᱡᱽ ᱧᱟᱢᱚᱜ ᱠᱟᱱᱟ᱾ ᱢᱮᱱᱠᱷᱟᱱ ᱚᱱᱟᱛᱮ ᱫᱩᱨᱱᱤᱛᱤ ᱨᱮᱱᱟᱜ ᱞᱟᱹᱞᱤᱥ ᱫᱚ ᱵᱟᱝ ᱟᱠᱚᱴᱚᱜ ᱠᱟᱱᱟ᱾ ᱚᱱᱟᱛᱮ ᱥᱟᱱᱟᱢ ᱨᱮᱥᱚᱱ ᱠᱟᱨᱰ ᱥᱟᱶ ᱜᱮ ᱟᱫᱷᱟᱨ ᱡᱮᱞᱮᱫ ᱵᱟᱫᱽᱫᱷᱚᱛᱟᱢᱩᱞᱚᱠ ᱦᱩᱭᱩᱜᱚᱜ ᱠᱟᱱᱟ᱾ ᱫᱚᱠᱷᱤᱱ 24 ᱯᱚᱨᱜᱚᱱᱟ ᱨᱮᱱᱟᱜ ᱡᱚᱭᱱᱚᱜᱚᱨ ᱨᱮ 4 ᱪᱟᱱᱟᱪ ᱨᱤᱱᱤᱡ ᱠᱩᱲᱤ ᱜᱤᱫᱽᱨᱟᱹ ᱱᱟᱦᱟᱪᱟᱨ ᱟᱨ ᱜᱚᱡ ᱜᱷᱚᱴᱚᱱ ᱫᱤᱥᱟᱹ ᱯᱚᱨᱤᱥᱛᱷᱤᱛᱤ ᱫᱚ ᱛᱮᱦᱮᱧ ᱦᱚᱸ ᱨᱟᱸᱜᱟᱣ ᱜᱮᱭᱟ᱾ ᱛᱟᱨᱟᱥᱤᱧ ᱚᱠᱛᱚ ᱜᱷᱟᱨᱚᱸᱡᱽ ᱨᱮᱭᱟᱜ ᱥᱟᱭᱛᱮ ᱜᱚᱡ ᱢᱟᱹᱲᱤ ᱫᱚᱠᱚ ᱵᱟᱭ ᱟᱠᱟᱫᱱᱟ᱾ ᱟᱹᱭᱩᱵ ᱠᱷᱚᱱ ᱴᱚᱴᱷᱟ ᱨᱮ ᱯᱨᱚᱛᱤᱵᱟᱫ ᱢᱤᱪᱷᱤᱞ ᱦᱩᱭᱩᱜ ᱠᱟᱛᱷᱟ᱾ ᱵᱟᱨᱩᱭᱯᱩᱨ ᱨᱤᱱᱤᱡ SDPO ᱛᱮᱦᱮᱧ ᱚᱸᱰᱮᱭ ᱥᱮᱱ ᱮᱱ ᱛᱟᱭᱚᱢ ᱟᱹᱛᱩ ᱦᱚᱲᱟᱜ ᱵᱤᱠᱷᱳᱵ ᱨᱮᱭ ᱯᱟᱲᱟᱣ ᱟᱠᱟᱱᱟ᱾ ᱯᱩᱞᱤᱥᱟᱜ ᱜᱟᱹᱰᱤ ᱮᱥᱮᱫ ᱠᱟᱛᱮ ᱵᱤᱪᱟᱹᱨ ᱨᱮᱭᱟᱜ ᱠᱚ ᱫᱟᱹᱵᱤᱭᱮᱫ ᱛᱟᱦᱮᱸᱱ᱾ ᱪᱟᱯᱟᱫ ᱠᱮᱫᱟ ᱠᱚ ᱯᱟᱱᱟᱦᱤ᱾ ᱜᱟᱹᱰᱤ ᱨᱮᱱᱟᱜ ᱪᱟᱹᱵᱤ ᱨᱮᱡ ᱨᱮᱱᱟᱜ ᱠᱚ ᱪᱮᱥᱴᱟᱭᱮᱫ ᱛᱟᱦᱮᱸᱱ᱾ ᱪᱟᱞᱟᱣᱮᱫ ᱛᱟᱦᱮᱸ ᱠᱚ ᱨᱟᱹᱯᱩᱫ ᱪᱷᱤᱛᱤᱨ ᱵᱤᱛᱤᱨ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱫᱟᱸᱥᱟᱭ ᱨᱮᱭᱟᱜ ᱥᱮᱫᱟᱭ ᱟᱨ ᱱᱤᱛ, ᱱᱚᱣᱟ ᱵᱟᱵᱚᱛ ᱛᱮ ᱠᱤᱥᱩᱱ ᱵᱮᱥᱨᱟ ᱥᱟᱶ ᱠᱩᱯᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱫᱟᱸᱥᱟᱭ ᱨᱮᱭᱟᱜ ᱥᱮᱫᱟᱭ ᱟᱨ ᱱᱤᱛ, ᱱᱚᱣᱟ ᱵᱟᱵᱚᱛ ᱛᱮ ᱜᱟᱞᱚᱪ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱟᱠᱟᱱᱟᱭ ᱠᱤᱥᱩᱱ ᱵᱮᱥᱨᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱞᱟᱹᱭ ᱟᱵᱚᱱ ᱢᱮ, ᱫᱟᱸᱥᱟᱭ ᱫᱚ ᱪᱮᱫ ᱠᱟᱱᱟ? ᱫᱟᱸᱥᱟᱭ ᱫᱚ ᱟᱵᱚᱣᱟᱜ ᱞᱟᱠᱪᱟᱨ ᱨᱮ ᱥᱮ ᱟᱵᱚᱣᱟᱜ ᱥᱟᱱᱛᱟᱲ ᱥᱚᱢᱟᱡᱽ ᱨᱮ, ᱟᱵᱚᱣᱟᱜ ᱠᱷᱮᱨᱣᱟᱞ ᱥᱟᱱᱛᱟᱲ ᱥᱚᱢᱟᱡᱽ ᱨᱮ ᱟᱹᱰᱤ ᱢᱟᱹᱱᱟᱱ ᱥᱮ ᱟᱹᱰᱤ ᱱᱟᱜᱟᱢᱟᱱ ᱫᱟᱸᱥᱟᱭ ᱠᱟᱱ ᱛᱟᱵᱚᱱᱟ᱾ ᱟᱨ ᱱᱚᱣᱟ ᱫᱟᱸᱥᱟᱭ ᱠᱟᱛᱷᱟ ᱫᱚ ᱫᱟᱸᱥ ᱠᱷᱚᱱᱟᱜ ᱦᱮᱡ ᱟᱠᱟᱱᱟ᱾ ᱟᱪᱪᱷᱟ᱾ ᱡᱟᱦᱟᱸ ᱫᱚ ᱟᱵᱚ ᱵᱤᱵᱷᱤᱱᱱᱚ ᱡᱟᱭᱜᱟ ᱨᱮ ᱯᱟᱱᱛᱮ ᱠᱷᱚᱸᱡᱟᱨ, ᱚᱱᱟ ᱠᱷᱚᱱᱟᱜ ᱦᱮᱡ ᱟᱠᱟᱱᱟ᱾ ᱛᱚ ᱚᱱᱟ ᱞᱮᱠᱟ ᱛᱮᱜᱮ ᱚᱱᱟ ᱫᱟᱸᱥ ᱠᱷᱚᱱᱟᱜ ᱜᱮ ᱫᱟᱸᱥᱟᱭ ᱫᱚ ᱦᱮᱡ ᱟᱠᱟᱱᱟ᱾ ᱟᱪᱪᱷᱟ᱾ ᱛᱚ ᱱᱚᱜᱼᱚᱭ ᱡᱮ ᱫᱟᱸᱥᱟᱭ ᱛᱤᱱᱟᱹᱜ ᱫᱤᱱ ᱠᱚ ᱢᱟᱱᱟᱣ ᱮᱫᱟ? ᱫᱟᱸᱥᱟᱭ ᱵᱚᱸᱜᱟ ᱨᱮᱭᱟᱜ ᱢᱩᱞᱩᱜ ᱪᱟᱸᱫᱚ 6 ᱢᱟᱹᱦᱤᱛ ᱠᱷᱚᱱᱟᱜ 5 ᱢᱟᱦᱟ ᱫᱷᱟᱹᱵᱤᱡ ᱵᱚᱱ ᱱᱚᱣᱟ ᱫᱚᱵᱚᱱ ᱢᱟᱱᱟᱣ ᱵᱟᱛᱟᱣᱟ᱾ ᱫᱟᱸᱥᱟᱭ ᱡᱮ ᱱᱚᱜᱼᱚᱭ 5 ᱢᱟᱦᱟ ᱫᱷᱟᱹᱵᱤᱡ ᱠᱚ ᱮᱱᱮᱡ ᱥᱮᱨᱮᱧ ᱫᱚ, ᱛᱚ ᱩᱱ ᱚᱠᱛᱚ ᱨᱮ ᱚᱠᱟ ᱞᱮᱠᱟ ᱠᱚ ᱮᱱᱮᱡ ᱥᱮᱨᱮᱧ ᱛᱟᱦᱮᱸᱫ? ᱦᱮᱸ, ᱚᱱᱟ 5 ᱢᱟᱦᱟ ᱫᱷᱟᱹᱵᱤᱡ ᱡᱟᱦᱟᱸ ᱫᱟᱸᱥᱟᱭ ᱪᱟᱸᱫᱳ ᱨᱮᱭᱟᱜ 6 ᱢᱟᱹᱦᱤᱛ ᱠᱷᱚᱱᱟᱜ ᱡᱟᱦᱟᱸ ᱮᱱᱮᱡ ᱥᱮᱨᱮᱧ ᱮᱛᱚᱦᱚᱵᱚᱜ ᱫᱚ, ᱯᱩᱭᱞᱩ ᱞᱮᱠᱟ ᱛᱮᱫᱚ ᱡᱟᱦᱟᱸ ᱟᱵᱚᱨᱤᱱ ᱜᱩᱨᱩ ᱠᱚ ᱢᱮᱱᱟᱜ ᱠᱚᱣᱟ ᱟᱨ ᱪᱮᱞᱟ ᱠᱚ ᱜᱩᱨᱩ ᱚᱲᱟᱜ ᱨᱮ ᱪᱟᱞᱟᱣ ᱠᱟᱛᱮᱫ ᱟᱠᱚᱣᱟᱜ ᱩᱢ ᱯᱷᱟᱨᱪᱟ ᱠᱟᱛᱮᱫ, ᱱᱟᱣᱟ ᱫᱷᱩᱛᱤ ᱦᱚᱨᱚᱜ ᱠᱟᱛᱮᱫ᱾ ᱛᱚ ᱚᱸᱰᱮ ᱠᱷᱚᱱᱟᱜ ᱜᱮ, ᱜᱩᱨᱩ ᱚᱲᱟᱜ ᱠᱷᱚᱱᱟᱜ ᱜᱮ ᱟᱠᱷᱲᱟ ᱠᱚ ᱡᱟᱜᱟᱣᱟ, ᱟᱠᱷᱲᱟ ᱠᱚ ᱡᱟᱜᱟᱣᱟ, ᱜᱩᱨᱩ ᱠᱚ ᱡᱟᱜᱟᱣᱮᱭᱟ᱾ ᱛᱟᱨᱯᱚᱨᱮ ᱚᱱᱮ ᱡᱟᱦᱟᱸ ᱤᱫᱤ ᱠᱟᱛᱮᱫ ᱜᱩᱱ ᱵᱤᱫᱽᱫᱟᱹ, ᱡᱟᱦᱟᱸ ᱨᱟᱱ ᱠᱚ ᱡᱟᱜᱟᱣᱟ, ᱤᱱᱠᱟᱹ ᱛᱟᱞᱟ ᱛᱮᱜᱮ ᱯᱩᱭᱞᱩ ᱫᱤᱱ ᱫᱚ ᱮᱛᱚᱦᱚᱵᱚᱜᱼᱟ᱾ ᱛᱚ ᱯᱩᱭᱞᱩ ᱢᱟᱦᱟ ᱦᱤᱞᱳᱜ ᱜᱮ ᱛᱟᱦᱞᱮ ᱮᱱᱦᱤᱞᱳᱜ ᱜᱮ ᱵᱮᱞᱵᱚᱨᱚᱱ ᱫᱚᱠᱚ ᱢᱮᱛᱟᱜ ᱠᱟᱱᱟ? ᱦᱮᱸ᱾ ᱛᱟᱦᱞᱮ ᱮᱱᱦᱤᱞᱳᱜ ᱫᱚ ᱫᱩᱣᱟᱹᱨ ᱜᱟᱱᱟᱰᱤ ᱨᱮ ᱜᱤᱨᱟᱹ ᱫᱚᱠᱚ ᱪᱷᱚᱯᱟ? ᱦᱮᱸ, ᱮᱱᱦᱤᱞᱳᱜ ᱜᱮᱠᱚ ᱪᱷᱚᱯᱟ᱾ ᱚᱱᱟ ᱛᱟᱭᱚᱢ ᱚᱱᱟ ᱜᱩᱨᱩ ᱠᱚ ᱟᱠᱷᱲᱟ ᱨᱮᱫᱚ ᱟᱠᱷᱲᱟ ᱡᱟᱜᱟᱣ ᱠᱟᱛᱮ ᱫᱟᱸᱥᱟᱭ ᱟᱫᱚ ᱵᱟᱹᱭ ᱵᱟᱹᱭ ᱛᱮᱠᱚ ᱩᱰᱩᱠᱚᱜᱼᱟ᱾ ᱦᱮᱸ, ᱡᱮᱢᱚᱱ ᱱᱚᱣᱟ ᱥᱮᱨᱮᱧ ᱛᱟᱞᱟᱛᱮ ᱞᱟᱹᱭ ᱜᱟᱱᱚᱜᱼᱟ, ᱚᱱᱟ ᱦᱟᱭ ᱨᱮ ᱦᱟᱭ ᱨᱮ, ᱩᱴᱷᱮᱞ ᱩᱴᱷᱮᱞ ᱫᱷᱚᱨᱚᱢ ᱜᱩᱨᱩ, ᱩᱴᱷᱮᱞᱚ ᱩᱴᱷᱮᱞᱚ ᱫᱷᱚᱨᱚᱢ ᱪᱮᱞᱟ, ᱜᱩᱨᱩ ᱦᱳ ᱜᱩᱨᱩ ᱦᱳ ᱪᱚᱞᱚᱵᱚᱱ ᱫᱤᱥᱚᱢ ᱛᱮ, ᱦᱟᱭ ᱨᱮ ᱦᱟᱭ ᱨᱮ, ᱩᱴᱷᱮᱞᱚ ᱩᱴᱷᱮᱞᱚ ᱠᱟᱢᱨᱩ ᱜᱩᱨᱩ, ᱩᱴᱷᱮᱞᱚ ᱩᱴᱷᱮᱞᱚ ᱠᱟᱢᱨᱩ ᱪᱮᱞᱟ, ᱜᱩᱨᱩ ᱦᱳ ᱜᱩᱨᱩ ᱦᱳ ᱪᱚᱞᱚᱵᱚᱱ ᱫᱤᱥᱚᱢ ᱛᱮ᱾ ᱤᱱᱟᱹ ᱛᱟᱭᱱᱚᱢ ᱟᱫᱚ ᱚᱱᱟ ᱡᱟᱦᱟᱸ ᱥᱩᱱᱩᱢ ᱥᱤᱸᱫᱩᱨ, ᱜᱩᱨᱩᱣᱟᱜ ᱚᱲᱟᱜ ᱨᱮ, ᱵᱚᱥᱢᱟᱛᱟ ᱨᱮ ᱯᱮ ᱴᱤᱰᱟᱹᱜ, ᱛᱟᱨᱯᱚᱨᱮ ᱟᱵᱚᱣᱟᱜ ᱱᱚᱣᱟ ᱡᱟᱦᱟᱸ ᱵᱷᱩᱣᱟᱹᱝ ᱨᱮ, ᱚᱸᱰᱮ ᱴᱤᱰᱟᱹᱜ ᱠᱟᱛᱮ, ᱥᱟᱯᱟᱵ ᱠᱚᱨᱮ, ᱡᱷᱚᱛᱚ ᱠᱚᱨᱮ ᱴᱤᱰᱟᱹᱜ ᱠᱟᱛᱮ ᱥᱩᱱᱩᱢ ᱥᱤᱸᱫᱩᱨ ᱠᱚ, ᱛᱟᱨᱯᱚᱨᱮ ᱜᱩᱨᱩ ᱚᱲᱟᱜ ᱠᱷᱚᱱ ᱯᱮ ᱟᱠᱷᱲᱟ ᱮᱱᱮᱡ ᱠᱟᱛᱮ ᱜᱩᱨᱩ ᱚᱲᱟᱜ ᱠᱷᱚᱱᱟᱜ ᱫᱚᱠᱚ ᱵᱟᱦᱮᱨᱚᱜᱼᱟ᱾ ᱛᱟᱦᱞᱮ ᱯᱳᱭᱞᱳ ᱫᱤᱱ ᱦᱤᱞᱳᱜ ᱫᱚ ᱚᱱᱟ ᱟᱛᱳ ᱨᱮᱜᱮ ᱠᱚ ᱮᱱᱮᱡ ᱥᱮᱨᱮᱧᱟ? ᱮᱱᱮᱡ ᱥᱮᱨᱮᱧᱟᱠᱚ, ᱦᱮᱸ, ᱮᱱᱮᱡ ᱥᱮᱨᱮᱧᱟᱠᱚ᱾ ᱛᱟᱨᱯᱚᱨᱮ ᱜᱩᱨᱩ ᱚᱲᱟᱜ ᱠᱷᱚᱱᱟᱜ ᱯᱚᱨ ᱢᱟᱹᱡᱷᱤ ᱚᱲᱟᱜ, ᱢᱟᱹᱡᱷᱤ ᱚᱲᱟᱜ ᱯᱚᱨ ᱵᱟᱹᱭ ᱵᱟᱹᱭ ᱛᱮ ᱚᱱᱟ ᱟᱛᱳ ᱯᱩᱨᱟᱹᱴᱟᱜ ᱠᱚ ᱯᱩᱨᱟᱹᱣᱟ᱾ ᱫᱚᱥᱟᱨ ᱫᱤᱱ ᱫᱚ ᱟᱨᱚ ᱥᱟᱺᱜᱤᱧ, ᱦᱮᱸ, ᱥᱟᱺᱜᱤᱧ ᱮᱴᱟᱜ, ᱟᱨᱚ ᱠᱚ, ᱦᱮᱸ, ᱮᱴᱟᱜ ᱫᱤᱥᱚᱢ ᱠᱚ ᱥᱮᱱᱚᱜᱼᱟ᱾ ᱩᱰᱩᱠᱚᱜᱼᱟ᱾ ᱦᱮᱸ᱾ ᱱᱚᱜᱼᱚᱭ ᱡᱮ ᱫᱟᱸᱥᱟᱭ ᱫᱟᱬᱟᱱ ᱚᱠᱛᱚ ᱨᱮ ᱪᱮᱫ ᱪᱮᱫ ᱥᱟᱯᱟᱵ ᱠᱚᱠᱚ ᱤᱫᱤ ᱛᱚᱨᱟᱭᱟ ᱥᱮ ᱚᱠᱟ ᱞᱮᱠᱟ ᱠᱚ ᱥᱟᱡᱽ ᱥᱤᱸᱜᱟᱹᱨᱚᱜᱼᱟ? ᱦᱮᱸ, ᱱᱚᱣᱟ ᱮᱴᱟᱜ ᱞᱟᱠᱪᱟᱨ ᱮᱱᱮᱡ ᱥᱮᱨᱮᱧ ᱠᱷᱚᱱᱟᱜ ᱫᱚ ᱱᱚᱣᱟ ᱟᱵᱚᱣᱟᱜ ᱫᱟᱸᱥᱟᱭ ᱫᱚ ᱵᱷᱮᱜᱟᱨ ᱜᱮ ᱛᱟᱵᱚᱱᱟ᱾ ᱪᱮᱫᱟᱜ ᱥᱮ ᱱᱚᱣᱟ ᱫᱚ ᱟᱵᱚᱣᱟᱜ ᱫᱩᱠ ᱨᱮᱭᱟᱜ ᱦᱟᱨᱠᱮᱛ, ᱚᱨᱛᱷᱟᱛ ᱠᱤᱪᱷᱩ ᱫᱚ ᱠᱩᱲᱤ ᱦᱚᱯᱚᱱᱟᱜ ᱥᱟᱡᱽ, ᱠᱤᱪᱷᱩ ᱫᱚ ᱠᱚᱲᱟ ᱦᱚᱯᱚᱱᱟᱜ ᱥᱟᱡᱽ, ᱚᱱᱟ ᱵᱟᱨᱭᱟ ᱥᱟᱡᱚᱜ ᱛᱮᱜᱮ ᱩᱱᱠᱩ ᱫᱚ ᱟᱵᱚᱨᱤᱱ ᱪᱮᱞᱟ ᱠᱚ, ᱡᱟᱦᱟᱸᱭ ᱫᱟᱸᱥᱟᱭ ᱜᱩᱨᱩ ᱨᱤᱱ ᱪᱮᱞᱟ ᱠᱚ, ᱩᱱᱠᱩ ᱫᱚᱠᱚ ᱥᱟᱡᱚᱜᱼᱟ᱾ ᱡᱮᱢᱚᱱ ᱪᱮᱫ ᱞᱮᱠᱟ ᱵᱚᱦᱚᱜ ᱨᱮ ᱛᱟᱦᱮᱱ ᱛᱟᱠᱚᱣᱟ ᱫᱷᱩᱛᱤ ᱨᱮᱭᱟᱜ ᱫᱟᱦᱲᱤ, ᱦᱮᱸ, ᱟᱨ ᱠᱚᱞᱜᱟ ᱛᱟᱦᱮᱱ ᱛᱟᱠᱚᱣᱟ᱾ ᱛᱟᱨᱯᱚᱨᱮ ᱠᱩᱲᱤ ᱦᱚᱯᱚᱱᱟᱜ ᱞᱩᱜᱽᱲᱤ ᱛᱮᱠᱚ ᱥᱟᱡᱽ ᱥᱤᱸᱜᱟᱹᱨᱚᱜᱼᱟ, ᱥᱟᱡᱽ ᱥᱤᱸᱜᱟᱹᱨᱚᱜᱼᱟ, ᱦᱚᱨᱚᱜ ᱵᱟᱸᱫᱮᱜᱼᱟ᱾ ᱦᱚᱨᱚᱜ ᱵᱟᱸᱫᱮᱜ ᱟᱠᱚ᱾ ᱥᱟᱶᱛᱮ ᱱᱤᱯᱩᱨ ᱛᱟᱦᱮᱱᱟ, ᱯᱟᱭᱜᱚᱱ ᱛᱟᱦᱮᱱ ᱛᱟᱠᱚᱣᱟ, ᱛᱟᱨᱯᱚᱨᱮ ᱵᱷᱩᱣᱟᱹᱝ ᱛᱟᱦᱮᱱᱟ, ᱛᱟᱨᱯᱚᱨᱮ ᱟᱵᱚᱣᱟᱜ ᱛᱤᱨᱭᱳ ᱛᱟᱦᱮᱱᱟ ᱟᱨ ᱠᱟᱸᱥᱟ ᱛᱟᱦᱮᱱᱟ᱾ ᱚᱱᱟ ᱠᱚ ᱤᱫᱤ ᱠᱟᱛᱮᱫ ᱜᱮ ᱫᱟᱸᱥᱟᱭ ᱫᱟᱬᱟᱱ ᱫᱚᱠᱚ ᱩᱰᱩᱠᱚᱜᱼᱟ᱾ ᱦᱮᱸ᱾ ᱟᱨ ᱱᱚᱜᱼᱚᱭ ᱡᱮ ᱫᱟᱸᱥᱟᱭ ᱫᱟᱬᱟᱱ ᱪᱟᱞᱟᱜ ᱚᱠᱛᱚ ᱨᱮ ᱚᱱᱟ ᱢᱟᱛᱚ ᱥᱟᱡᱽ ᱥᱤᱝᱜᱟᱹᱨ ᱟᱛᱮ ᱠᱚ ᱪᱟᱞᱟᱜ ᱠᱟᱱᱟ, ᱢᱮᱱᱠᱷᱟᱱ ᱟᱨᱚ ᱥᱟᱶᱛᱮ ᱚᱱᱠᱟᱱᱟᱜ ᱥᱟᱯᱟᱵ ᱠᱚᱠᱚ ᱤᱫᱤ ᱛᱚᱨᱟᱭᱟ? ᱦᱮᱸ, ᱤᱱᱟᱹ ᱥᱟᱶ ᱥᱟᱶᱛᱮ ᱡᱟᱦᱟᱸ ᱫᱚ ᱟᱵᱚᱣᱟᱜ ᱡᱟᱦᱟᱸ ᱥᱤᱠᱩᱣᱟᱹᱨ ᱟᱨ ᱢᱟᱨᱟᱲ, ᱚᱱᱟ ᱥᱤᱠᱩᱣᱟᱹᱨ ᱨᱮ ᱛᱟᱦᱮᱱᱟ ᱴᱷᱮᱠᱟ, ᱟᱨ ᱚᱱᱟ ᱴᱷᱮᱠᱟ ᱵᱷᱤᱛᱤᱨ ᱨᱮ ᱛᱟᱦᱮᱱᱟ ᱥᱟᱨᱡᱚᱢ ᱥᱟᱠᱟᱢ ᱨᱮ ᱨᱮᱫ ᱥᱩᱱᱩᱢ ᱥᱤᱸᱫᱩᱨ, ᱟᱨ ᱚᱱᱟ ᱴᱷᱮᱠᱟ ᱵᱷᱤᱛᱤᱨ ᱨᱮᱜᱮ ᱛᱟᱦᱮᱱᱟ ᱟᱵᱚᱣᱟᱜ ᱞᱚᱴᱟ᱾ ᱞᱚᱴᱟ ᱨᱮ ᱚᱱᱟ ᱜᱩᱨᱩ ᱚᱲᱟᱜ ᱠᱷᱚᱱᱟᱜ ᱢᱤᱫ ᱪᱩᱯᱩᱫ ᱪᱟᱣᱞᱮ ᱚᱱᱟ ᱞᱚᱴᱟ ᱵᱷᱤᱛᱤᱨ ᱨᱮ᱾ ᱟᱪᱪᱷᱟ᱾ ᱟᱨ ᱚᱱᱟ ᱥᱟᱶᱛᱮ ᱛᱟᱦᱮᱱᱟ ᱥᱟᱝᱠᱷᱟ, ᱦᱮᱸ, ᱥᱟᱠᱚᱢ᱾ ᱱᱚᱣᱟ ᱠᱚ ᱤᱫᱤ ᱠᱟᱛᱮ, ᱦᱮᱸ᱾ ᱫᱟᱸᱥᱟᱭ ᱫᱟᱬᱟᱱ ᱪᱟᱞᱟᱜ ᱚᱠᱛᱚ ᱨᱮ ᱵᱟᱭᱨᱮ ᱟᱛᱳ ᱥᱮ ᱟᱨᱚ ᱥᱟᱺᱜᱤᱧ ᱫᱤᱥᱚᱢ ᱟᱛᱳ ᱠᱚᱨᱮ ᱡᱟᱦᱟᱸ ᱠᱚ ᱟᱛᱳ ᱨᱮᱠᱚ ᱵᱚᱞᱚᱱᱟ, ᱩᱱ ᱚᱠᱛᱚ ᱫᱚ ᱚᱠᱚᱭᱟᱜ ᱚᱲᱟᱜ ᱵᱟᱠᱷᱳᱞ ᱨᱮ ᱯᱳᱭᱞᱳ ᱠᱚ ᱮᱛᱚᱦᱚᱵᱟ? ᱯᱳᱭᱞᱳ ᱫᱚ ᱢᱟᱹᱡᱷᱤ ᱚᱲᱟᱜ ᱨᱮᱠᱚ ᱮᱱᱮᱡ ᱥᱮᱨᱮᱧᱟ, ᱟᱨ ᱡᱩᱫᱤ ᱵᱟᱝ ᱠᱚ ᱵᱟᱲᱟᱭ ᱠᱷᱟᱱ, ᱛᱟᱦᱚᱞᱮ ᱢᱚᱴᱟᱢᱩᱴᱤ ᱡᱟᱦᱟᱸᱭ ᱚᱲᱟᱜ ᱨᱮᱜᱮ ᱮᱱᱮᱡ ᱥᱮᱨᱮᱧ ᱠᱟᱛᱮᱫ ᱟᱫᱚ ᱠᱚ ᱮᱛᱚᱦᱚᱵ ᱥᱟᱹᱨᱤ ᱩᱛᱟᱹᱨᱟ᱾ ᱠᱚᱭ ᱡᱚᱝᱟ ᱠᱚ, ᱛᱟᱨᱯᱚᱨᱮ ᱠᱚᱭ ᱵᱟᱲᱟ ᱠᱟᱛᱮᱫ ᱟᱨᱦᱚᱸ ᱚᱱᱟ ᱟᱹᱛᱩ ᱯᱩᱨᱟᱹᱣ ᱠᱟᱛᱮᱫ ᱮᱴᱟᱜ ᱟᱹᱛᱩ ᱟᱨᱦᱚᱸ ᱠᱚ ᱥᱮᱱᱚᱜᱼᱟ, ᱮᱴᱟᱜ ᱫᱤᱥᱚᱢ ᱛᱮ᱾ ᱦᱮᱸ᱾ ᱱᱚᱜᱼᱚᱭ ᱡᱮ ᱥᱮᱫᱟᱭ ᱚᱠᱛᱚ ᱨᱮ ᱡᱟᱦᱟᱸ ᱮᱱᱮᱡ ᱥᱮᱨᱮᱧ ᱧᱮᱞᱚᱜᱚᱜ ᱛᱟᱦᱮᱸᱫ, ᱡᱮ ᱮᱱᱮᱡ ᱮᱱᱮᱡ ᱛᱮ ᱱᱩᱠᱩ ᱜᱩᱨᱩ ᱦᱟᱱᱠᱩ ᱜᱩᱨᱩ ᱟᱨᱦᱚᱸ ᱠᱚ ᱮᱱᱮᱡ ᱥᱮᱨᱮᱧ ᱛᱮᱠᱚ ᱧᱟᱯᱟᱢ ᱜᱚᱫᱚᱜᱼᱟ᱾ ᱛᱚ ᱩᱱ ᱚᱠᱛᱚ ᱨᱮ ᱜᱩᱨᱩ ᱪᱮᱞᱟ ᱠᱚᱣᱟᱜ ᱥᱮ ᱜᱩᱨᱩ ᱠᱚᱣᱟᱜ ᱚᱠᱟ ᱞᱮᱠᱟ ᱱᱮᱢᱟᱪᱟᱨ? ᱯᱩᱵ ᱠᱷᱚᱱᱟᱜ ᱢᱤᱫᱴᱤᱡ ᱜᱩᱨᱩ ᱦᱤᱡᱩᱜᱼᱟ, ᱯᱚᱥᱪᱤᱢ ᱠᱷᱚᱱᱟᱜ ᱜᱩᱨᱩᱭ ᱦᱤᱡᱩᱜᱼᱟ᱾ ᱛᱚ ᱩᱱᱠᱤᱱ ᱛᱟᱞᱟᱨᱮ ᱢᱤᱫᱴᱤᱡ ᱛᱷᱩᱛᱤ ᱜᱟᱯᱟᱞᱢᱟᱨᱟᱣ, ᱛᱟᱨᱯᱚᱨᱮ ᱤᱱᱟᱹ ᱯᱚᱨ ᱠᱷᱚᱱᱟᱜ ᱟᱹᱠᱤᱱ ᱢᱚᱫᱽᱫᱷᱮ ᱨᱮ ᱢᱤᱫᱴᱤᱡ ᱡᱚᱦᱟᱨ ᱱᱮᱦᱚᱨ ᱨᱮᱭᱟᱜ ᱢᱤᱫᱴᱤᱡ ᱥᱟᱹᱜᱟᱹᱭ ᱛᱚᱯᱚᱞ, ᱚᱱᱟ ᱥᱟᱶᱛᱮ ᱟᱫᱚ ᱟᱹᱠᱤᱱᱟᱜ ᱫᱟᱸᱥᱟᱭ ᱡᱮ ᱛᱤᱱᱟᱹᱜ ᱚᱠᱚᱭ ᱠᱤᱱ ᱵᱟᱲᱟᱭᱟ, ᱚᱱᱟ ᱵᱤᱫᱽᱫᱟᱹ ᱨᱮᱭᱟᱜ ᱦᱮᱯᱨᱟᱣ ᱦᱩᱭᱩᱜᱼᱟ᱾ ᱤᱱᱟᱹ ᱛᱟᱭᱱᱚᱢ ᱵᱟᱱᱟ ᱦᱚᱲ ᱜᱮ ᱜᱚᱰ ᱡᱚᱦᱟᱨ ᱠᱟᱛᱮᱫ ᱟᱹᱠᱤᱱ ᱟᱹᱠᱤᱱᱟᱜ ᱡᱟᱦᱟᱸ ᱜᱚᱱᱛᱚᱵᱵᱚ ᱥᱛᱷᱚᱞ, ᱡᱟᱦᱟᱸ ᱨᱮ ᱟᱹᱠᱤᱱᱟᱜ ᱫᱤᱥᱚᱢ, ᱦᱟᱹᱱᱤ ᱦᱚᱸ ᱮᱴᱟᱜ ᱫᱤᱥᱚᱢᱮ ᱫᱟᱬᱟᱱᱮ ᱪᱟᱞᱟᱜᱼᱟ, ᱱᱩᱭ ᱦᱚᱸ ᱮᱴᱟᱜ ᱫᱤᱥᱚᱢ, ᱚᱱᱟ ᱫᱟᱸᱥᱟᱭ ᱤᱫᱤ ᱠᱟᱛᱮᱫ ᱜᱮᱠᱤᱱ ᱥᱮᱱᱚᱜᱼᱟ ᱜᱚᱰ ᱡᱚᱦᱟᱨ ᱛᱟᱞᱟ ᱛᱮᱜᱮ᱾ ᱟᱪᱪᱷᱟ, ᱱᱚᱜᱼᱚᱭ ᱡᱮ ᱥᱟᱶᱛᱮ ᱥᱩᱱᱩᱢᱮ ᱥᱤᱸᱫᱩᱨ ᱠᱚ ᱤᱫᱤ ᱛᱚᱨᱟ ᱠᱟᱜ ᱫᱚ, ᱱᱚᱣᱟ ᱫᱚ ᱚᱠᱟ ᱨᱮᱠᱚ ᱵᱮᱵᱚᱦᱟᱨᱟ ᱦᱟᱸᱜ? ᱢᱟᱱᱮ ᱡᱟᱦᱟᱸ ᱡᱚᱠᱷᱚᱱ ᱯᱩᱭᱞᱩ ᱚᱲᱟᱜ ᱠᱚ ᱥᱮᱱᱚᱜᱼᱟ, ᱠᱤᱝᱵᱟ ᱚᱸᱰᱮ ᱡᱚᱠᱷᱚᱱ ᱵᱚᱥᱢᱟᱛᱟ ᱨᱮ ᱥᱤᱸᱫᱩᱨ ᱠᱚ ᱴᱤᱰᱟᱹᱜᱟ, ᱚᱱᱟ ᱵᱟᱝ ᱨᱮᱦᱚᱸ, ᱟᱨ ᱟᱵᱚᱣᱟᱜ ᱡᱟᱦᱟᱸᱭ ᱩᱱᱠᱤᱱ ᱡᱩᱫᱤ ᱵᱚᱸᱜᱟ ᱵᱩᱨᱩ ᱠᱚ ᱞᱟᱜᱟᱜᱼᱟ, ᱡᱩᱫᱤ ᱡᱟᱦᱟᱸᱭ ᱟᱵᱚᱣᱟᱜ ᱢᱟ ᱜᱩᱱ ᱵᱤᱫᱽᱫᱟᱹ ᱛᱟᱞᱟ ᱛᱮᱜᱮ ᱱᱚᱣᱟ ᱢᱟ ᱪᱟᱪᱞᱟᱜ ᱠᱟᱱᱟ, ᱜᱩᱨᱩᱣᱟᱜ ᱡᱟᱦᱟᱸ ᱵᱤᱫᱽᱫᱟᱹ, ᱦᱮᱸ, ᱪᱮᱞᱟ ᱠᱚ ᱛᱤᱱᱟᱹᱜ ᱴᱩᱠᱩ ᱠᱚ ᱪᱮᱫ ᱟᱠᱟᱫ, ᱚᱱᱟ ᱮᱱᱮᱡ ᱥᱮᱨᱮᱧ ᱛᱟᱞᱟ ᱛᱮᱜᱮ ᱡᱚᱠᱷᱚᱱ ᱜᱮ ᱜᱩᱨᱩ ᱠᱳᱱᱳ ᱵᱚᱸᱜᱟ ᱠᱚ ᱪᱷᱟᱯᱟᱲᱟᱭᱟ, ᱩᱱ ᱥᱚᱢᱚᱭ ᱩᱱᱤ ᱵᱚᱸᱜᱟ ᱪᱷᱟᱲᱟᱣ ᱞᱮᱠᱟ ᱛᱮᱜᱮ ᱥᱮ ᱩᱱᱤ ᱥᱩᱢᱟᱹᱱ ᱞᱮᱠᱟ ᱛᱮᱜᱮ ᱚᱱᱟ ᱥᱩᱱᱩᱢ ᱟᱨ ᱥᱤᱸᱫᱩᱨ ᱫᱚ ᱞᱟᱜᱟᱣᱟ ᱩᱱ ᱥᱚᱢᱚᱭ᱾ ᱴᱤᱰᱟᱹᱜᱟᱜᱼᱟᱭ᱾ ᱦᱮᱸ, ᱴᱤᱰᱟᱹᱜᱟᱜᱼᱟᱭ᱾ ᱫᱟᱸᱥᱟᱭ ᱢᱟᱛᱚ ᱯᱩᱨᱟᱹᱯᱩᱨᱤ ᱜᱩᱨᱩ ᱪᱮᱞᱟ ᱦᱟᱜ ᱮᱱᱮᱡ ᱥᱮᱨᱮᱧ ᱱᱟᱭ ᱱᱮᱢᱟᱪᱟᱨ ᱛᱟᱞᱟ ᱛᱮᱜᱮ ᱛᱚ ᱥᱚᱫᱚᱨᱚᱜ ᱠᱟᱱᱟ᱾ ᱩᱱᱠᱩ ᱡᱟᱦᱟᱸᱭ ᱥᱮᱫᱟᱭ ᱨᱮ ᱡᱟᱦᱟᱸᱭ ᱜᱩᱨᱩ ᱠᱚ, ᱩᱱᱠᱩ ᱜᱩᱨᱩ ᱠᱚᱣᱟᱜ ᱧᱩᱛᱩᱢ ᱠᱚᱫᱚ ᱪᱮᱫ ᱪᱮᱫ? ᱛᱚ ᱫᱟᱸᱥᱟᱭ ᱫᱚ ᱟᱵᱚ ᱡᱟᱦᱟᱸ ᱵᱚᱱ ᱧᱮᱞ ᱟᱠᱟᱜᱼᱟ ᱟᱨ ᱵᱚᱱ ᱵᱟᱲᱟᱭ ᱟᱠᱟᱫ ᱜᱮᱭᱟ, ᱜᱩᱨᱩ ᱪᱮᱞᱟ ᱦᱟᱜ ᱡᱟᱦᱟᱸ ᱜᱩᱱ ᱵᱤᱫᱽᱫᱟᱹ, ᱚᱱᱟᱜᱮ ᱫᱤᱥᱚᱢ ᱫᱤᱥᱚᱢ ᱠᱚ ᱟᱥᱮᱱᱟ᱾ ᱛᱤᱱᱟᱹᱜ ᱴᱩᱠᱩ ᱪᱮᱞᱟ ᱠᱚ ᱥᱮᱪᱮᱫ ᱟᱠᱟᱱᱟ ᱥᱮ ᱵᱟᱝᱟ, ᱚᱱᱟ ᱥᱮᱪᱮᱫ ᱵᱟᱠᱷᱨᱟ ᱛᱮᱜᱮ ᱚᱱᱟᱴᱟᱜ ᱫᱤᱥᱚᱢ ᱫᱤᱥᱚᱢ ᱠᱚ ᱫᱟᱬᱟᱱᱟ᱾ ᱛᱚ ᱩᱱᱠᱩ ᱟᱵᱚ 12 ᱜᱚᱴᱟᱝ ᱜᱩᱨᱩ ᱢᱮᱱᱟᱜ ᱠᱚᱣᱟ, ᱡᱟᱦᱟᱸᱭ ᱫᱚ ᱠᱟᱨᱢᱩ ᱜᱩᱨᱩ, ᱦᱮᱸ, ᱫᱷᱚᱨᱚᱢ ᱜᱩᱨᱩ, ᱦᱮᱸ, ᱵᱷᱩᱣᱟᱹᱝ ᱜᱩᱨᱩ, ᱛᱟᱨᱯᱚᱨ ᱥᱤᱫᱚ ᱜᱩᱨᱩ, ᱥᱤᱫ ᱜᱩᱨᱩ, ᱛᱟᱨᱯᱚᱨ ᱪᱮᱢᱮᱧ ᱜᱩᱨᱩ, ᱢᱟᱱᱥᱤᱝ ᱜᱩᱨᱩ, ᱜᱟᱸᱰᱚ ᱜᱩᱨᱩ, ᱱᱚᱝᱠᱟᱱ ᱜᱩᱨᱩ ᱢᱮᱱᱟᱜ ᱠᱚ ᱛᱟᱵᱚᱱᱟ᱾ 12 ᱜᱚᱴᱟᱝ, ᱦᱮᱸ, ᱜᱩᱨᱩ 12 ᱜᱚᱴᱟᱝ ᱜᱩᱨᱩ ᱢᱮᱱᱟᱜ ᱠᱚᱣᱟ᱾ ᱟᱫᱚ ᱱᱩᱠᱩ 12 ᱜᱚᱴᱟᱝ ᱜᱩᱨᱩ ᱛᱟᱞᱟ ᱛᱮᱜᱮ ᱟᱵᱚ ᱫᱚ ᱵᱤᱵᱷᱤᱱᱱᱚ ᱨᱚᱠᱚᱢᱟᱜ ᱵᱤᱫᱽᱫᱟᱹ ᱠᱚ ᱥᱮᱬᱟ ᱟᱵᱚᱱᱟ᱾ ᱩᱱᱠᱩ 12 ᱜᱚᱴᱟᱝ ᱜᱩᱨᱩᱣᱟᱜ ᱱᱟᱱᱟ ᱦᱩᱱᱟᱹᱨ ᱟᱠᱚᱣᱟᱜ ᱠᱟᱹᱢᱤ ᱢᱮᱱᱟᱜᱼᱟ᱾ ᱛᱚ ᱱᱚᱜᱼᱚᱭ ᱡᱮ ᱫᱤᱥᱚᱢ ᱫᱤᱥᱚᱢ ᱠᱚ ᱥᱟᱸᱜᱷᱟᱨ ᱠᱮᱜᱼᱟ, ᱮᱱᱠᱷᱟᱱ ᱥᱟᱸᱜᱷᱟᱨ ᱠᱟᱛᱮ ᱜᱚᱴᱟ ᱛᱚ ᱟᱨᱚ ᱠᱚ ᱛᱚ ᱨᱩᱣᱟᱹᱲ ᱦᱤᱡᱩᱜᱼᱟ ᱠᱚ᱾ ᱦᱮᱸ, ᱦᱮᱸ᱾ ᱛᱚ ᱚᱱᱮ ᱡᱮ ᱦᱤᱡᱩᱜ ᱠᱟᱱ ᱨᱩᱣᱟᱹᱲ ᱚᱠᱛᱚ ᱨᱮ ᱥᱮ ᱩᱱ ᱚᱠᱛᱚ ᱢᱩᱪᱟᱹᱫᱟᱜ ᱢᱟᱦᱟ ᱦᱤᱞᱳᱜ, ᱢᱩᱪᱟᱹᱫ ᱢᱟᱦᱟ ᱦᱤᱞᱳᱜ ᱨᱮᱱᱟᱜ ᱱᱮᱢᱟᱪᱟᱨ ᱫᱚ ᱚᱠᱟ ᱞᱮᱠᱟ? ᱟᱫᱚ ᱢᱩᱪᱟᱹᱫ ᱦᱤᱞᱳᱜ ᱫᱚ ᱡᱚᱠᱷᱚᱱ ᱜᱚᱴᱟ ᱫᱤᱥᱚᱢ ᱫᱤᱥᱚᱢ ᱠᱚ ᱫᱟᱬᱟᱱᱟ, ᱡᱚᱠᱷᱚᱱ ᱠᱚ ᱟᱥᱮᱱᱮᱭᱟ ᱜᱩᱨᱩ, ᱢᱩᱪᱟᱹᱫ ᱦᱤᱞᱳᱜ ᱫᱚ ᱟᱫᱚ ᱜᱩᱨᱩ ᱚᱲᱟᱜ ᱛᱮᱠᱚ ᱟᱹᱜᱩᱭᱮᱭᱟ᱾ ᱦᱮᱸ᱾ ᱟᱫᱚ ᱚᱱᱟ ᱥᱮᱨᱮᱧ ᱛᱟᱞᱟ ᱛᱮᱜᱮ ᱵᱚᱱ ᱤᱭᱟᱹ ᱞᱮᱠᱷᱟᱱ, ᱟᱫᱚ ᱚᱱᱟ ᱞᱟᱹᱭ ᱜᱟᱱᱚᱜᱼᱟ, ᱦᱟᱭ ᱨᱮ, ᱦᱟᱭ ᱨᱮ, ᱜᱩᱨᱩ ᱦᱳ, ᱫᱮᱥ ᱫᱤᱥᱚᱢᱤᱧ ᱟᱥᱮᱱ ᱠᱮᱫ ᱢᱮ, ᱜᱩᱨᱩ ᱦᱳ, ᱜᱚᱴᱟ ᱫᱤᱥᱚᱢᱤᱧ ᱥᱟᱸᱜᱷᱟᱨ ᱠᱮᱫ ᱢᱮ, ᱜᱩᱨᱩ ᱦᱳ, ᱟᱫᱚ ᱚᱦᱚᱧ ᱟᱥᱮᱱ ᱠᱮᱢᱟ, ᱜᱩᱨᱩ ᱦᱳ, ᱪᱚᱞᱚᱞᱟᱝ ᱚᱲᱟᱜ ᱛᱮ᱾ ᱦᱟᱭ ᱨᱮ, ᱦᱟᱭ ᱨᱮ, ᱜᱩᱨᱩ ᱦᱳ, ᱯᱩᱵ ᱫᱤᱥᱚᱢᱤᱧ ᱟᱥᱮᱱ ᱠᱮᱫ ᱢᱮ, ᱜᱩᱨᱩ ᱦᱳ, ᱯᱚᱪᱷᱤᱢ ᱫᱤᱥᱚᱢᱤᱧ ᱥᱟᱸᱜᱷᱟᱨ ᱠᱮᱫ ᱢᱮ, ᱜᱩᱨᱩ ᱦᱳ, ᱟᱫᱚ ᱚᱦᱚᱧ ᱟᱥᱮᱱ ᱠᱮᱢᱟ, ᱜᱩᱨᱩ ᱦᱳ, ᱪᱚᱞᱚᱞᱟᱝ ᱚᱲᱟᱜ ᱛᱮ᱾ ᱛᱚ, ᱦᱚᱸᱜᱼᱚ ᱱᱚᱝᱠᱟ ᱛᱟᱞᱟ ᱛᱮᱜᱮ ᱟᱫᱚ ᱚᱲᱟᱜ ᱥᱮᱫ ᱠᱚ ᱨᱩᱣᱟᱹᱲ ᱦᱤᱡᱩᱜᱼᱟ᱾ ᱟᱫᱚ ᱚᱱᱟ ᱡᱟᱦᱟᱸ ᱟᱠᱷᱲᱟ ᱢᱮᱴᱟᱣ ᱞᱮᱠᱟ ᱛᱮᱜᱮ, ᱚᱱᱟ ᱯᱮ ᱟᱠᱷᱲᱟ ᱮᱱᱮᱡ ᱥᱮᱨᱮᱧ ᱛᱟᱞᱟ ᱛᱮᱜᱮ, ᱚᱱᱟ ᱡᱟᱦᱟᱸ ᱫᱟᱸᱥᱟᱭ ᱡᱟᱦᱟᱸ ᱞᱮᱠᱟ ᱛᱮᱠᱚ ᱮᱱᱮᱡ ᱞᱮᱫ ᱫᱚ, ᱟᱨ ᱚᱱᱟ ᱡᱟᱦᱟᱸ ᱠᱚ ᱥᱮᱨᱮᱧ ᱞᱮᱫ ᱫᱚ, ᱚᱱᱠᱟ ᱞᱮᱠᱟ ᱛᱮᱜᱮ ᱟᱫᱚ ᱮᱱᱮᱡ ᱠᱟᱛᱮᱫ ᱜᱮ ᱟᱫᱚ ᱜᱩᱨᱩ ᱠᱚ ᱫᱚᱦᱚ ᱦᱚᱴᱚ ᱠᱟᱭ ᱛᱮ, ᱟᱫᱚ ᱮᱱ ᱦᱤᱞᱳᱜ ᱚᱱᱟ ᱡᱟᱦᱟᱸ ᱟᱵᱚᱣᱟᱜ ᱫᱟᱸᱥᱟᱭ ᱮᱱᱮᱡ ᱫᱚ ᱚᱸᱰᱮ ᱜᱮᱠᱚ ᱛᱷᱩᱠᱟᱹᱢᱟ᱾ ᱚᱱᱮ ᱡᱮ ᱡᱟᱦᱟᱸ ᱨᱩ ᱥᱟᱯᱟᱵ ᱟᱛᱮ ᱥᱮ ᱡᱟᱦᱟᱸ ᱥᱟᱡᱽ ᱥᱤᱝᱜᱟᱹᱨ ᱟᱛᱮ ᱠᱚ ᱚᱰᱚᱠ ᱞᱮᱱ ᱫᱚ, ᱚᱱᱟ ᱟᱨᱚ ᱚᱱᱟ ᱜᱩᱨᱩ ᱨᱟᱪᱟᱨᱮ ᱥᱮ ᱪᱷᱟᱴᱠᱟ ᱨᱮ ᱚᱱᱟ ᱠᱚᱠᱚ ᱫᱚᱦᱚᱭᱟ᱾ ᱦᱮᱸ, ᱟᱨᱚ ᱜᱩᱨᱩ ᱚᱱᱟ ᱠᱚᱫᱚᱭ ᱥᱩᱱᱩᱢ ᱥᱤᱸᱫᱩᱨ ᱠᱚᱭ ᱴᱤᱰᱟᱹᱜᱟᱜᱼᱟ ᱛᱮ ᱟᱫᱚ ᱥᱟᱱᱟᱢ ᱠᱚᱠᱚ ᱜᱚᱰ ᱡᱚᱦᱟᱨᱟᱜ ᱛᱮ ᱟᱫᱚ ᱟᱨᱦᱚᱸ ᱟᱫᱚ ᱩᱱ ᱥᱚᱢᱚᱭ ᱟᱫᱚ ᱠᱚ ᱮᱱ ᱦᱤᱞᱳᱜ ᱞᱮᱠᱟᱛᱮ ᱚᱱᱟ ᱫᱚᱠᱚ ᱫᱟᱸᱥᱟᱭ ᱥᱮ ᱜᱩᱨᱩ ᱠᱚ ᱵᱟᱭ ᱠᱟᱛᱮ ᱟᱫᱚ ᱟᱠᱷᱲᱟ ᱠᱚ ᱢᱩᱪᱟᱹᱫᱟ᱾ ᱢᱩᱪᱟᱹᱫᱟᱠᱚ᱾ ᱦᱮᱸ᱾ ᱱᱚᱜᱼᱚᱭ ᱡᱮ ᱩᱱ ᱚᱠᱛᱚ ᱨᱮᱱᱟᱜ ᱡᱟᱦᱟᱸ ᱫᱟᱸᱥᱟᱭ ᱨᱮᱱᱟᱜ ᱪᱤᱛᱟᱹᱨ ᱧᱮᱞᱚᱜᱚᱜ ᱠᱟᱱᱟ, ᱱᱤᱛᱚᱜ ᱠᱤ ᱚᱱᱠᱟ ᱟᱢᱮᱢ ᱧᱮᱞ ᱮᱫᱟ? ᱵᱟᱝᱟ, ᱱᱤᱛᱚᱜ ᱫᱚ ᱡᱩᱜᱽ ᱥᱟᱞᱟᱜ ᱟᱹᱰᱤᱜᱟᱱ ᱯᱚᱨᱤᱵᱚᱨᱛᱚᱱ ᱠᱟᱱᱟ᱾ ᱟᱵᱚᱣᱟᱜ ᱫᱟᱸᱥᱟᱭ ᱫᱟᱬᱟᱱ ᱨᱮᱦᱚᱸ ᱟᱹᱰᱤᱜᱟᱱ ᱪᱮᱧᱡᱽ ᱧᱮᱞᱚᱜ ᱠᱟᱱᱟ᱾ ᱯᱟᱹᱦᱤᱞ ᱡᱮᱢᱚᱱ ᱛᱟᱦᱮᱸ ᱠᱟᱱᱟ, ᱢᱟᱲᱟᱝ ᱫᱚ ᱛᱟᱦᱮᱸ ᱠᱟᱱᱟ, ᱡᱮᱢᱚᱱ ᱟᱹᱛᱩ ᱟᱹᱛᱩ ᱜᱩᱨᱩ ᱠᱚ ᱛᱟᱦᱮᱸ ᱠᱟᱱᱟ, ᱟᱹᱛᱩ ᱟᱹᱛᱩ ᱪᱮᱞᱟ ᱠᱚ ᱛᱟᱦᱮᱸ ᱠᱟᱱᱟ᱾ ᱦᱮᱸ᱾ ᱢᱮᱱᱠᱷᱟᱱ ᱚᱱᱟ ᱨᱮᱭᱟᱜ ᱡᱟᱦᱟᱸ ᱟᱵᱚ ᱫᱩᱠ ᱫᱟᱸᱥᱟᱭ ᱵᱚᱱ ᱢᱮᱛᱟᱜ ᱠᱟᱱᱟ, ᱫᱩᱠ ᱛᱟᱞᱟ ᱨᱮᱦᱚᱸ ᱟᱵᱚ ᱥᱟᱱᱛᱟᱲ ᱥᱚᱢᱟᱡᱽ ᱨᱮ, ᱡᱟᱦᱟᱸ ᱟᱵᱚ ᱠᱷᱮᱨᱣᱟᱞ ᱥᱟᱱᱛᱟᱲ ᱥᱚᱢᱟᱡᱽ ᱨᱮ, ᱠᱤᱱᱛᱩ ᱱᱚᱣᱟ ᱫᱚ ᱟᱹᱰᱤ ᱜᱚᱨᱚᱵᱽ ᱟᱹᱭᱠᱟᱹᱜ ᱛᱟᱦᱮᱸᱫ ᱡᱮ ᱩᱱ ᱨᱮᱭᱟᱜ ᱡᱟᱦᱟᱸ ᱯᱟᱹᱦᱤᱞᱟᱜ ᱡᱟᱦᱟᱸ ᱫᱟᱸᱥᱟᱭ, ᱡᱮ ᱫᱟᱸᱥᱟᱭ ᱟᱹᱛᱩ ᱟᱹᱛᱩ ᱜᱩᱨᱩ ᱠᱚ ᱟᱛᱮᱫ, ᱪᱮᱞᱟ ᱠᱚ ᱟᱛᱮᱫ ᱢᱤᱫᱴᱤᱡ ᱚᱱᱟ ᱨᱮᱭᱟᱜ ᱧᱮᱞ ᱥᱮ ᱚᱱᱟ ᱨᱮᱭᱟᱜ ᱨᱟᱹᱥᱠᱟᱹ ᱮᱴᱟᱜ ᱞᱮᱠᱟ ᱟᱹᱭᱠᱟᱹᱜ ᱛᱟᱦᱮᱸᱫ, ᱡᱮ ᱟᱞᱮᱭᱟᱜ ᱥᱟᱱᱛᱟᱲ ᱨᱮᱦᱚᱸ ᱢᱤᱫᱴᱤᱡ ᱜᱚᱨᱚᱵᱟᱱ ᱥᱮ ᱢᱤᱫᱴᱤᱡ ᱟᱵᱚᱣᱟᱜ ᱞᱟᱠᱪᱟᱨ ᱢᱮᱱᱟᱜᱼᱟ, ᱡᱟᱦᱟᱸ ᱫᱚ ᱢᱟᱱᱮ ᱱᱚᱣᱟ ᱫᱟᱸᱥᱟᱭ ᱧᱮᱞ ᱞᱮᱠᱷᱟᱱ ᱵᱩᱡᱷᱟᱹᱜᱼᱟ, ᱥᱟᱶᱛᱮ ᱚᱱᱟ ᱱᱟᱜᱟᱢ ᱠᱚᱦᱚᱸ ᱵᱚᱱ ᱵᱩᱡᱷᱟᱹᱣ ᱫᱟᱲᱮᱭᱟᱜᱼᱟ᱾ ᱛᱟᱦᱞᱮ ᱥᱮᱫᱟᱭ ᱡᱟᱦᱟᱸ ᱧᱮᱞᱚᱜᱚᱜ ᱛᱟᱦᱮᱸᱫ, ᱱᱤᱛᱚᱜ ᱚᱱᱟ ᱛᱩᱞᱚᱱᱟ ᱫᱚ ᱵᱟᱝ ᱫᱤᱥᱟᱹᱜ ᱠᱟᱱᱟ᱾ ᱦᱮᱸ, ᱢᱟᱱᱮ ᱧᱮᱞᱚᱜ ᱠᱟᱱᱟ ᱢᱚᱴᱟᱢᱩᱴᱤ ᱟᱵᱚ ᱠᱚ ᱛᱟᱞᱟᱨᱮ, ᱛᱚ ᱦᱚᱭᱛᱚ ᱩᱱ ᱥᱚᱢᱚᱭ ᱫᱚ ᱟᱹᱛᱩ ᱟᱹᱛᱩ ᱛᱟᱦᱮᱸ ᱠᱟᱱᱟ, ᱱᱤᱛᱚᱜ ᱦᱚᱭᱛᱚ ᱟᱹᱛᱩ ᱵᱟᱝ ᱠᱟᱛᱮ ᱨᱮᱦᱚᱸ ᱟᱵᱚᱣᱟᱜ ᱱᱚᱣᱟ ᱢᱤᱫᱴᱤᱡ ᱡᱟᱦᱟᱸ ᱚᱧᱪᱚᱞ ᱵᱷᱮᱫ ᱢᱤᱫᱴᱤᱡ ᱛᱚᱞᱟᱴ, ᱚᱱᱠᱟ ᱢᱚᱴᱟᱢᱩᱴᱤ ᱦᱟᱸᱰᱮ ᱱᱟᱰᱮ ᱜᱩᱨᱩ ᱠᱚᱫᱚ ᱢᱮᱱᱟᱜ ᱠᱚᱜᱮ ᱛᱟᱵᱚᱱᱟ, ᱟᱵᱚᱣᱟᱜ ᱱᱚᱣᱟ ᱟᱹᱨᱤᱪᱟᱹᱞᱤ ᱠᱚ ᱡᱤᱭᱟᱹᱲ ᱤᱫᱤ ᱫᱚᱦᱚᱭᱮᱫ ᱜᱮᱭᱟ᱾ ᱛᱚ ᱩᱱᱠᱩ ᱡᱟᱦᱟᱸᱭ ᱜᱩᱨᱩ ᱠᱚ ᱱᱤᱛ ᱫᱷᱟᱹᱵᱤᱡ ᱦᱚᱸ ᱟᱵᱚᱣᱟᱜ ᱱᱚᱣᱟ ᱟᱹᱨᱤᱪᱟᱹᱞᱤ ᱠᱚ ᱵᱟᱧᱪᱟᱣ ᱫᱚᱦᱚ ᱟᱠᱟᱫ, ᱩᱱᱠᱩ ᱦᱚᱸ ᱟᱹᱰᱤᱜᱟᱱ ᱟᱭᱢᱟ ᱥᱟᱨᱦᱟᱣ ᱪᱟᱞ ᱦᱩᱭᱩᱜ ᱠᱟᱱᱟ, ᱡᱟᱛᱮ ᱟᱵᱚᱣᱟᱜ ᱱᱚᱣᱟ ᱞᱟᱭᱼᱞᱟᱠᱪᱟᱨ ᱱᱚᱝᱠᱟ ᱜᱮᱠᱚ ᱡᱤᱭᱟᱹᱲ ᱫᱚᱦᱚ ᱫᱟᱲᱮᱭᱟᱜ ᱢᱟ᱾ ᱱᱚᱜᱼᱚᱭ ᱡᱮ ᱥᱮᱫᱟᱭ ᱡᱟᱦᱟᱸ ᱞᱮᱠᱟᱛᱮ ᱧᱮᱞᱚᱜᱚᱜ ᱛᱟᱦᱮᱸᱫ, ᱱᱤᱛᱚᱜ ᱡᱟᱦᱟᱸ ᱚᱱᱠᱟ ᱵᱟᱝ ᱧᱮᱞᱚᱜ ᱠᱟᱱᱟ, ᱱᱚᱣᱟ ᱨᱮᱱᱟᱜ ᱚᱡᱮ ᱫᱚ ᱪᱮᱫ ᱠᱟᱱᱟ? ᱯᱟᱹᱦᱤᱞ ᱢᱟᱹᱱᱢᱤ ᱚᱵᱷᱟᱵᱽ ᱨᱮᱠᱚ ᱛᱟᱦᱮᱸ ᱞᱮᱱ ᱨᱮᱦᱚᱸ, ᱵᱤᱵᱷᱤᱱᱱᱚ ᱟᱱᱟᱴ ᱮᱴᱠᱮᱴᱚᱬᱮ ᱨᱮᱠᱚ ᱛᱟᱦᱮᱸ ᱞᱮᱱ ᱨᱮᱦᱚᱸ, ᱠᱤᱱᱛᱩ ᱟᱵᱚᱣᱟᱜ ᱞᱟᱠᱪᱟᱨ ᱵᱟᱧᱪᱟᱣ ᱫᱚᱦᱚ ᱞᱟᱹᱜᱤᱫ ᱩᱱᱠᱩᱣᱟᱜ ᱮᱱᱮᱢ ᱫᱚ ᱟᱹᱰᱤᱜᱟᱱ ᱛᱟᱦᱮᱸ ᱠᱟᱱᱟ᱾ ᱪᱮᱫ ᱞᱮᱠᱟ, ᱢᱟᱱᱮ ᱨᱮᱸᱜᱮᱡ ᱛᱮᱛᱟᱝ ᱛᱟᱦᱮᱸ ᱠᱟᱛᱮ ᱨᱮᱦᱚᱸ, ᱡᱮᱢᱚᱱ ᱟᱵᱚ ᱞᱟᱜᱽᱲᱮ ᱛᱟᱦᱮᱸ ᱠᱟᱱᱟ, ᱫᱚᱝ ᱛᱟᱦᱮᱸ ᱠᱟᱱᱟ, ᱫᱚᱝ ᱫᱚ ᱢᱮᱱᱟᱜ ᱜᱮᱭᱟ, ᱮᱱ ᱨᱮᱦᱚᱸ ᱞᱟᱜᱽᱲᱮ ᱟᱠᱷᱲᱟ ᱠᱚᱫᱚ ᱠᱟᱹᱡ ᱠᱟᱹᱡ ᱛᱮ ᱦᱟᱹᱯᱤᱫ ᱤᱫᱤ ᱠᱟᱱᱟ᱾ ᱚᱱᱠᱟᱜᱮ ᱱᱚᱣᱟ ᱫᱟᱸᱥᱟᱭ ᱦᱚᱸ ᱟᱵᱚᱣᱟᱜ ᱛᱟᱞᱟᱨᱮ ᱠᱟᱹᱡ ᱠᱟᱹᱡ ᱛᱮ ᱦᱟᱹᱯᱤᱫ ᱤᱫᱤᱜ ᱠᱟᱱᱟ, ᱛᱚᱵᱩ ᱠᱟᱹᱡ ᱢᱮᱱᱟᱜ ᱫᱚ ᱢᱮᱱᱟᱜ ᱜᱮᱭᱟ, ᱠᱤᱱᱛᱩ ᱠᱚᱢ ᱠᱚᱢ ᱧᱮᱞᱚᱜ ᱠᱟᱱᱟ᱾ ᱛᱚ ᱱᱚᱣᱟ ᱟᱵᱚ ᱵᱚᱱ ᱧᱮᱞ ᱤᱫᱤ ᱠᱟᱜᱼᱟ, ᱤᱧᱟᱹᱜ ᱢᱚᱱ ᱫᱚ ᱦᱚᱭᱛᱚ ᱚᱠᱛᱚ ᱵᱟᱝᱠᱚ ᱧᱟᱢ ᱫᱟᱲᱮᱭᱟᱜ ᱠᱟᱱᱟ, ᱥᱟᱶᱛᱮ ᱜᱩᱨᱩ ᱠᱚ ᱚᱱᱠᱟᱱ ᱵᱟᱝᱠᱚ ᱩᱛᱨᱟᱹᱜ ᱠᱟᱱᱟ, ᱥᱮ ᱜᱩᱨᱩ ᱠᱚ ᱵᱟᱝ ᱠᱷᱟᱹᱛᱤᱨ ᱜᱮ ᱚᱱᱟ ᱫᱟᱸᱥᱟᱭ ᱫᱚ ᱠᱟᱹᱡ ᱠᱟᱹᱡ ᱛᱮ ᱦᱚᱭᱛᱚ ᱠᱤᱪᱷᱩᱴᱟ ᱛᱟᱭᱚᱢ ᱤᱫᱤᱜ ᱠᱟᱱ ᱞᱮᱠᱟ ᱟᱹᱭᱠᱟᱹᱜ ᱠᱟᱱᱟ᱾ ᱱᱚᱰᱮ ᱧᱮᱞᱚᱜ ᱠᱟᱱᱟ ᱛᱟᱦᱞᱮ ᱡᱮ ᱜᱩᱨᱩ ᱠᱚᱣᱟᱜ ᱚᱵᱷᱟᱵ ᱛᱮ ᱥᱮ ᱟᱱᱟᱴ ᱛᱮᱜᱮ ᱱᱚᱣᱟ ᱫᱟᱸᱥᱟᱭ ᱫᱟᱬᱟᱱ ᱫᱚ ᱥᱟᱸᱜᱷᱟᱨ ᱫᱚ ᱦᱟᱹᱯᱤᱫᱚᱜ ᱦᱚᱨ ᱨᱮ ᱦᱮᱱᱟᱜᱼᱟ? ᱦᱮᱸ, ᱜᱩᱨᱩ ᱫᱚ ᱮᱠᱟᱞ ᱞᱟᱹᱠᱛᱤ ᱜᱮ ᱠᱟᱱᱟ᱾ ᱜᱩᱨᱩ ᱵᱮᱜᱚᱨ ᱪᱮᱞᱟ ᱫᱚ ᱵᱟᱭ ᱜᱩᱨᱩ ᱫᱟᱲᱮᱭᱟᱜᱼᱟᱭ᱾ ᱚᱱᱟᱛᱮ ᱜᱩᱨᱩ ᱡᱟᱛᱮ ᱟᱨᱦᱚᱸ ᱛᱟᱦᱮᱱ ᱢᱟᱠᱚ, ᱟᱨ ᱜᱩᱨᱩ ᱡᱟᱛᱮ ᱟᱡ ᱪᱮᱞᱟ ᱛᱟᱞᱟ ᱛᱮᱜᱮ ᱡᱟᱛᱮ ᱟᱡᱟᱜ ᱡᱟᱦᱟᱸ ᱜᱩᱱ ᱵᱤᱫᱽᱫᱟᱹ ᱢᱮᱱᱟᱜᱼᱟ, ᱡᱟᱛᱮ ᱪᱟᱞ ᱦᱚᱪᱚ ᱫᱟᱲᱮᱭᱟᱠᱚ ᱢᱟᱭ᱾ ᱟᱨ ᱡᱩᱫᱤ ᱵᱟᱭ ᱪᱟᱞ ᱦᱚᱪᱚ ᱫᱟᱲᱮᱭᱟᱠᱚᱣᱟᱭ, ᱢᱮᱱᱠᱷᱟᱱ ᱟᱵᱚ ᱴᱷᱮᱡ ᱜᱩᱨᱩ ᱨᱮᱭᱟᱜ ᱚᱵᱷᱟᱵᱽ ᱟᱨᱦᱚᱸ ᱛᱮᱭᱟᱨᱚᱜᱼᱟ, ᱟᱱᱟᱴ ᱛᱮᱭᱟᱨᱚᱜᱼᱟ᱾ ᱟᱨ ᱜᱩᱨᱩ ᱨᱮᱭᱟᱜ ᱚᱵᱷᱟᱵᱽ ᱞᱮᱱᱠᱷᱟᱱ ᱜᱮ ᱫᱟᱸᱥᱟᱭ ᱫᱟᱬᱟᱱ ᱦᱚᱸ ᱵᱟᱹᱭ ᱵᱟᱹᱭ ᱛᱮ ᱟᱨᱦᱚᱸ ᱵᱚᱱ ᱛᱟᱭᱱᱚᱢ ᱤᱫᱤᱭᱟ᱾ ᱟᱪᱪᱷᱟ, ᱱᱚᱰᱮ ᱧᱮᱞᱚᱜ ᱠᱟᱱᱟ ᱥᱮᱨᱮᱧ ᱨᱮᱜᱮ ᱱᱤᱛᱚᱜ ᱵᱚᱫᱚᱞ ᱡᱟᱦᱟᱱᱟᱜ ᱚᱱᱠᱟᱢ ᱫᱤᱥᱟᱹᱭᱮᱫᱟ? ᱥᱮᱨᱮᱧ ᱨᱮᱦᱚᱸ ᱟᱹᱰᱤᱜᱟᱱ ᱟᱹᱨᱩ ᱯᱷᱮᱨᱟᱣ ᱟᱠᱟᱱᱟ᱾ ᱡᱟᱦᱟᱸ ᱯᱟᱹᱦᱤᱞ ᱥᱮᱨᱮᱧ ᱠᱚ ᱛᱟᱦᱮᱸ ᱠᱟᱱᱟ, ᱚᱱᱟ ᱨᱮᱭᱟᱜ ᱨᱟᱦᱟ ᱨᱟᱹᱲ ᱟᱞᱟᱫᱟ ᱛᱟᱦᱮᱸ ᱠᱟᱱᱟ᱾ ᱱᱮᱛᱟᱨ ᱫᱚ ᱢᱚᱰᱟᱨᱱ ᱤᱫᱤ ᱠᱟᱱᱟ ᱥᱮᱨᱮᱧ ᱠᱚᱦᱚᱸ᱾ ᱟᱪᱪᱷᱟ᱾ ᱢᱚᱰᱟᱨᱱ ᱠᱟᱱᱟ ᱵᱚᱞᱛᱮ ᱯᱟᱹᱦᱤᱞᱟᱜ ᱡᱟᱦᱟᱸ ᱨᱩ ᱨᱮᱭᱟᱜ ᱡᱟᱦᱟᱸ ᱵᱟᱫᱽᱫᱚ ᱡᱚᱱᱛᱨᱚ, ᱡᱟᱦᱟᱸ ᱟᱵᱚᱣᱟᱜ ᱨᱩ ᱨᱮᱭᱟᱜ ᱡᱟᱦᱟᱸ ᱡᱚᱱᱛᱨᱚ ᱠᱚ ᱛᱟᱦᱮᱸ ᱠᱟᱱᱟ, ᱛᱚ ᱚᱱᱟ ᱠᱚ ᱞᱮᱠᱟᱛᱮ ᱯᱟᱹᱦᱤᱞ ᱫᱚ ᱡᱮᱢᱚᱱ ᱛᱟᱦᱮᱸ ᱠᱟᱱᱟ ᱵᱷᱩᱣᱟᱹᱝ, ᱛᱤᱨᱭᱳ, ᱵᱟᱱᱟᱢ᱾ ᱱᱮᱛᱟᱨ ᱫᱚ ᱤᱞᱮᱠᱴᱨᱤᱠ ᱡᱟᱦᱟᱸ ᱤᱭᱟᱹ ᱠᱟᱱ ᱛᱟᱵᱚᱱ, ᱤᱱᱥᱴᱨᱩᱢᱮᱱᱴ ᱠᱟᱱᱟ, ᱡᱟᱦᱟᱸ ᱵᱤᱵᱷᱤᱱᱱᱚ ᱡᱮᱢᱚᱱ ᱠᱮᱥᱤᱭᱳ ᱛᱟᱦᱮᱱ ᱠᱟᱱ ᱛᱟᱵᱚᱱᱟ᱾ ᱦᱮᱸ, ᱛᱚ ᱚᱱᱠᱟ ᱞᱮᱠᱟᱛᱮ ᱟᱨᱦᱚᱸ ᱱᱟᱱᱟ ᱦᱩᱱᱟᱹᱨ ᱡᱤᱱᱤᱥ ᱠᱚ ᱮᱰ ᱠᱟᱛᱮᱫ ᱚᱱᱟ ᱥᱮᱨᱮᱧᱴᱟᱜ ᱫᱚᱠᱚ ᱟᱨᱦᱚᱸ ᱠᱚ ᱪᱩᱦᱩᱲ ᱤᱫᱤᱭᱮᱫᱼᱟ᱾ ᱥᱟᱡᱽ ᱥᱤᱝᱜᱟᱹᱨ ᱨᱮᱦᱚᱸ ᱯᱚᱨᱤᱵᱚᱨᱛᱚᱱ ᱵᱚᱫᱚᱞᱚᱜ ᱱᱚᱝᱠᱟ ᱫᱤᱥᱟᱹᱜ ᱠᱟᱱᱟ? ᱦᱮᱸ, ᱥᱟᱡᱽ ᱥᱤᱝᱜᱟᱹᱨ ᱨᱮᱦᱚᱸ ᱟᱹᱰᱤ ᱛᱮᱫ ᱜᱮ ᱯᱚᱨᱤᱵᱚᱨᱛᱚᱱ ᱠᱟᱱᱟ᱾ ᱵᱷᱩᱣᱟᱹᱝ ᱨᱮ ᱡᱮᱢᱚᱱ ᱩᱱ ᱥᱚᱢᱚᱭ ᱫᱚ ᱵᱷᱩᱣᱟᱹᱝ ᱜᱮ ᱛᱟᱦᱮᱸ ᱠᱟᱱᱟ, ᱦᱚᱛᱚᱫ ᱨᱮᱭᱟᱜ ᱥᱮᱬᱟ ᱠᱷᱚᱞᱟᱣ ᱟᱛᱮᱫ ᱵᱷᱩᱣᱟᱹᱝ ᱛᱮᱭᱟᱨ᱾ ᱱᱮᱛᱟᱨ ᱫᱚ ᱚᱱᱟ ᱵᱷᱩᱣᱟᱹᱝ ᱠᱚᱦᱚᱸ ᱵᱟᱝ ᱧᱮᱞᱚᱜ ᱠᱟᱱᱟ᱾ ᱱᱚᱜᱼᱚᱭ ᱜᱷᱟᱜᱽᱨᱟ, ᱡᱟᱦᱟᱸ ᱴᱷᱤᱞᱤ ᱟᱛᱮᱫ ᱵᱷᱩᱣᱟᱹᱝ ᱛᱮᱭᱟᱨᱚᱜ ᱠᱟᱱᱟ᱾ ᱚᱱᱟ ᱥᱟᱶ ᱥᱟᱶᱛᱮ ᱯᱟᱹᱦᱤᱞ ᱫᱚ ᱡᱮᱢᱚᱱ ᱠᱩᱲᱤ ᱦᱚᱯᱚᱱᱟᱜ ᱡᱤᱱᱤᱥ ᱠᱤᱪᱷᱩ ᱵᱮᱵᱚᱦᱟᱨ ᱦᱩᱭᱩᱜ ᱠᱟᱱ ᱛᱟᱦᱮᱸᱫ, ᱱᱤᱛᱚᱜ ᱫᱚ ᱠᱤᱱᱛᱩ ᱚᱱᱟ ᱠᱚᱲᱟ ᱦᱚᱯᱚᱱ ᱦᱚᱸ ᱡᱟᱹᱨᱥᱤ ᱠᱚ ᱦᱚᱨᱚᱜᱮᱜᱼᱟ, ᱟᱪᱪᱷᱟ᱾ ᱜᱮᱧᱡᱤ ᱠᱚ ᱦᱚᱨᱚᱜᱮᱜᱼᱟ, ᱠᱩᱲᱤ ᱦᱚᱯᱚᱱᱟᱜ ᱡᱟᱦᱟᱸ ᱞᱩᱜᱽᱲᱤ ᱵᱚᱫᱚᱞ ᱛᱮ ᱜᱟᱢᱪᱷᱟ ᱦᱚᱸᱠᱚ ᱦᱚᱨᱚᱜᱮᱜᱼᱟ᱾ ᱱᱚᱣᱟ ᱫᱚ ᱞᱟᱠᱪᱟᱨ ᱨᱮ ᱡᱟᱦᱟᱱᱟᱜ ᱮᱴᱠᱮᱴᱚᱬᱮ ᱠᱤ ᱥᱤᱨᱡᱟᱹᱜ ᱠᱟᱱ ᱛᱟᱵᱚᱱᱟ? ᱟᱫᱚ ᱞᱟᱠᱪᱟᱨ, ᱟᱵᱚ ᱞᱟᱠᱪᱟᱨ ᱵᱟᱧᱪᱟᱣ ᱞᱮᱱᱟ ᱟᱵᱚ ᱠᱷᱮᱨᱣᱟᱞ ᱡᱟᱹᱛᱤ ᱵᱚᱱ ᱵᱟᱧᱪᱟᱣ ᱵᱚᱱ ᱛᱟᱦᱮᱱᱟ᱾ ᱞᱟᱠᱪᱟᱨ ᱵᱮᱜᱚᱨ ᱟᱵᱚ ᱫᱚ ᱦᱚᱭᱛᱳ ᱟᱵᱚᱣᱟᱜ ᱡᱟᱹᱛᱤ ᱵᱟᱝ ᱜᱮ ᱩᱯᱨᱩᱢ ᱵᱟᱝ ᱵᱚᱱ ᱫᱮᱠᱷᱟᱣ ᱫᱟᱲᱮᱭᱟᱜᱼᱟ᱾ ᱚᱱᱟ ᱠᱷᱟᱹᱛᱤᱨ ᱡᱟᱦᱟᱸ ᱴᱨᱮᱰᱤᱥᱚᱱᱟᱞ ᱡᱟᱦᱟᱸ ᱢᱮᱱᱟᱜ ᱛᱟᱵᱚᱱᱟ ᱞᱟᱠᱪᱟᱨ, ᱚᱠᱟᱴᱟᱜ ᱛᱟᱦᱮᱸ ᱠᱟᱱᱟ, ᱚᱱᱟ ᱞᱟᱠᱪᱟᱨ ᱜᱮ ᱫᱚᱦᱚ ᱞᱟᱹᱠᱛᱤ ᱠᱟᱱᱟ᱾ ᱡᱮᱢᱚᱱ ᱱᱚᱣᱟ ᱮᱱᱮᱡ ᱨᱮ ᱱᱚᱣᱟ ᱥᱟᱯᱟᱵ, ᱚᱱᱟ ᱥᱟᱯᱟᱵ ᱜᱮ ᱞᱟᱹᱠᱛᱤ ᱠᱟᱱᱟ᱾ ᱚᱱᱟ ᱡᱩᱫᱤ ᱮᱴᱟᱜ ᱥᱮᱫ ᱵᱚᱱ ᱤᱫᱤᱭᱟ, ᱠᱤᱱᱛᱩ ᱦᱚᱭᱛᱳ ᱚᱱᱟ ᱮᱴᱟᱜ ᱦᱚᱸᱠᱚ ᱞᱟᱹᱭ ᱫᱟᱲᱮᱭᱟᱜᱼᱟ, ᱱᱚᱣᱟ ᱫᱚ ᱫᱟᱸᱥᱟᱭ ᱫᱚ ᱵᱟᱝ ᱠᱟᱱᱟ, ᱮᱴᱟᱜ ᱦᱚᱸᱠᱚ ᱧᱩᱛᱩᱢ ᱠᱚ ᱫᱟᱲᱮᱭᱟᱜᱼᱟ᱾ ᱪᱮᱫᱟᱜ ᱥᱮ, ᱠᱟᱨᱚᱱ ᱟᱵᱚᱣᱟᱜ ᱫᱟᱸᱥᱟᱭ ᱨᱮᱭᱟᱜ ᱡᱟᱦᱟᱸ ᱰᱨᱮᱥ, ᱡᱟᱦᱟᱸ ᱥᱟᱡᱽ ᱥᱤᱝᱜᱟᱹᱨ ᱠᱚ ᱢᱮᱱᱟᱜᱼᱟ᱾ ᱥᱟᱡᱽ ᱥᱤᱝᱜᱟᱹᱨ ᱠᱚ ᱢᱮᱱᱟᱜᱼᱟ, ᱚᱱᱟ ᱠᱚ ᱡᱩᱫᱤ ᱵᱚᱱ ᱪᱮᱧᱡᱽ ᱩᱛᱟᱹᱨᱟ, ᱛᱟᱦᱞᱮ ᱠᱤᱱᱛᱩ ᱚᱱᱟ ᱫᱟᱸᱥᱟᱭ ᱯᱚᱨᱮᱛᱮ ᱦᱟᱸᱜ ᱞᱟᱠᱪᱟᱨ ᱱᱮᱢᱟᱪᱟᱨ ᱫᱚ ᱵᱟᱝ ᱛᱟᱦᱮᱱ ᱠᱟᱱᱟ᱾ ᱛᱟᱦᱮᱱᱟ᱾ ᱮᱴᱟᱜ ᱢᱤᱫᱴᱟᱝ ᱪᱮᱫ ᱞᱮᱠᱟᱱ ᱮᱱᱮᱡ ᱥᱮᱨᱮᱧ ᱪᱚ ᱢᱤᱫᱴᱟᱝ ᱢᱮᱱ ᱫᱟᱲᱮᱭᱟᱜᱼᱟ ᱠᱚ᱾ ᱦᱳᱭ᱾ ᱟᱨᱚ ᱧᱮᱞᱚᱜᱚᱜᱼᱟ ᱡᱮ ᱵᱷᱩᱣᱟᱹᱝ, ᱠᱟᱸᱥᱟᱭ ᱱᱚᱣᱟ ᱢᱟᱛᱚ ᱦᱟᱸᱜ ᱛᱤᱨᱭᱳ ᱵᱟᱱᱟᱢ ᱵᱮᱵᱚᱦᱟᱨᱚᱜ ᱠᱟᱱ ᱜᱮ, ᱟᱨᱚ ᱢᱤᱢᱤᱫᱴᱟᱝ ᱴᱚᱴᱷᱟ ᱮᱞᱟᱠᱟ ᱨᱮᱦᱚᱸ ᱧᱮᱞᱚᱜᱼᱟ ᱛᱩᱢᱫᱟᱜ ᱴᱟᱢᱟᱠ ᱟᱛᱮ ᱠᱚ ᱫᱟᱸᱥᱟᱭ ᱠᱚ ᱮᱱᱮᱡ ᱥᱮᱨᱮᱧᱟ᱾ ᱛᱟᱦᱞᱮ ᱱᱚᱜᱼᱚ ᱱᱟ ᱟᱹᱨᱩ ᱯᱷᱮᱨᱟᱣ ᱵᱚᱫᱚᱞᱚᱜ ᱠᱟᱱᱟ, ᱛᱟᱦᱞᱮ ᱟᱵᱚᱱᱟᱜ ᱞᱟᱠᱪᱟᱨ ᱠᱤ ᱞᱟᱦᱟ ᱠᱮ ᱛᱩᱢᱫᱟᱜ ᱴᱟᱢᱟᱠ ᱦᱚᱸ ᱠᱤ ᱫᱟᱸᱥᱟᱭ ᱮᱱᱮᱡ ᱥᱮᱨᱮᱧ ᱛᱟᱦᱮᱸ ᱠᱟᱱᱟ? ᱵᱟᱝᱟ, ᱯᱩᱭᱞᱩ ᱥᱮᱫ ᱫᱚ ᱵᱟᱝ ᱛᱟᱦᱮᱸ ᱠᱟᱱᱟ᱾ ᱟᱪᱪᱷᱟ᱾ ᱱᱮᱛᱟᱨ ᱫᱚ ᱵᱤᱵᱷᱤᱱᱱᱚ ᱴᱚᱴᱷᱟ ᱨᱮ ᱚᱱᱟ ᱵᱤᱵᱷᱤᱱᱱᱚ ᱵᱷᱟᱵᱽᱛᱮ, ᱡᱮᱢᱚᱱ ᱢᱟᱹᱱᱢᱤ ᱪᱮᱫ ᱟᱠᱚ ᱡᱟᱛᱮ ᱨᱟᱹᱥᱠᱟᱹ ᱡᱚᱝ, ᱢᱟᱱᱮ ᱚᱱᱟ ᱫᱩᱠ ᱨᱮᱭᱟᱜ ᱵᱮᱯᱟᱨ ᱠᱟᱱᱟ, ᱛᱚ ᱫᱩᱠ ᱨᱮ ᱚᱱᱟ ᱡᱟᱛᱮ ᱚᱱᱟᱴᱟᱜ ᱟᱨᱚ ᱠᱚ ᱵᱷᱟᱹᱜᱤ ᱧᱚᱜ ᱠᱚ ᱧᱮᱞ ᱦᱚᱪᱚᱭ ᱞᱟᱹᱜᱤᱫ ᱠᱷᱟᱹᱛᱤᱨ, ᱛᱚ ᱢᱟᱹᱱᱢᱤ ᱡᱟᱛᱮ ᱟᱠᱚᱨᱥᱚᱱ ᱠᱷᱟᱹᱛᱤᱨ ᱥᱮ, ᱟᱪᱪᱷᱟ᱾ ᱚᱱᱟ ᱠᱷᱟᱹᱛᱤᱨ ᱛᱮ ᱟᱠᱚ ᱵᱤᱵᱷᱤᱱᱱᱚ ᱵᱷᱟᱵᱽᱛᱮ ᱵᱤᱵᱷᱤᱱᱱᱚ ᱵᱟᱫᱽᱫᱚ ᱡᱚᱱᱛᱨᱚ ᱟᱠᱚ ᱠᱚ ᱵᱮᱵᱚᱦᱟᱨᱮᱜᱼᱟ, ᱵᱤᱵᱷᱤᱱᱱᱚ ᱴᱚᱴᱷᱟ ᱞᱮᱠᱟᱛᱮ᱾ ᱡᱮᱢᱚᱱ ᱵᱤᱵᱷᱤᱱᱱᱚ ᱡᱟᱭᱜᱟ ᱨᱮ ᱛᱚ ᱦᱚᱭᱛᱳ ᱱᱤᱛᱚᱜ ᱦᱚᱸ ᱛᱩᱢᱫᱟᱜ ᱴᱟᱢᱟᱠ ᱫᱚ ᱟᱹᱣᱨᱤ ᱠᱚ ᱵᱮᱵᱚᱦᱟᱨᱟ, ᱠᱤᱪᱷᱩ ᱠᱤᱪᱷᱩ ᱴᱚᱴᱷᱟ ᱨᱮᱜᱮ ᱧᱮᱞᱚᱜ, ᱠᱤᱱᱛᱩ ᱵᱟᱠᱷᱟᱱ ᱵᱮᱥᱤᱨ ᱵᱷᱟᱜᱽ ᱠᱷᱮᱛᱨᱮ ᱨᱮᱜᱮ ᱠᱤᱱᱛᱩ ᱚᱱᱟ ᱵᱷᱩᱣᱟᱹᱝ, ᱛᱤᱨᱭᱳ, ᱵᱟᱱᱟᱢ, ᱚᱱᱟ ᱠᱚ ᱛᱟᱞᱟ ᱛᱮᱜᱮ ᱠᱚ ᱫᱟᱸᱥᱟᱭ ᱫᱚᱠᱚ ᱫᱟᱬᱟᱱ ᱠᱟᱱᱟ᱾ ᱥᱮᱨᱮᱧ ᱱᱟᱜᱟᱢ ᱠᱟᱛᱷᱟ ᱜᱮ ᱚᱱᱟᱜᱮ ᱞᱟᱹᱭ ᱦᱚᱪᱚᱭᱮᱫᱟᱭ ᱡᱮ ᱛᱚᱠᱟ ᱨᱮᱫᱚ ᱵᱷᱩᱣᱟᱹᱝ ᱮᱢ ᱡᱟᱱᱟᱢ ᱞᱮᱱᱟ, ᱛᱚᱠᱟ ᱨᱮᱫᱚ ᱵᱷᱩᱣᱟᱹᱝ ᱮᱢ ᱵᱩᱥᱟᱹᱲ ᱞᱮᱱᱟ᱾ ᱦᱮᱸ᱾ ᱥᱮ ᱱᱚᱜᱼᱚᱭ ᱚᱛ ᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱦᱮᱸ᱾ ᱥᱮᱨᱢᱟ ᱪᱚᱴ ᱨᱮ ᱜᱩᱨᱩ ᱦᱚᱸ ᱠᱟᱸᱥᱟᱭ ᱨᱟᱣᱟᱜ ᱠᱟᱱ᱾ ᱦᱮᱸ᱾ ᱱᱚᱜᱼᱚᱭ ᱡᱮ ᱫᱟᱸᱥᱟᱭ ᱮᱱᱮᱡ ᱥᱮᱨᱮᱧ, ᱡᱟᱦᱟᱸ ᱫᱚ ᱵᱚᱱ ᱞᱟᱹᱭ ᱫᱟ ᱫᱩᱠ ᱨᱮᱭᱟᱜ ᱫᱟᱸᱥᱟᱭ᱾ ᱦᱮᱸ᱾ ᱛᱚ ᱱᱚᱜᱼᱚ ᱱᱚᱣᱟ ᱫᱩᱠ ᱫᱟᱸᱥᱟᱭ ᱨᱮᱱᱟᱜ ᱛᱟᱦᱞᱮ ᱱᱟᱜᱟᱢ ᱫᱚ ᱪᱮᱫ ᱠᱟᱱᱟ ᱛᱟᱦᱞᱮ? ᱟᱫᱚ ᱚᱱᱟ ᱫᱩᱠ ᱫᱚ ᱡᱟᱦᱟᱸ ᱥᱚᱢᱚᱭ ᱢᱟᱹᱱᱢᱤ ᱠᱚ ᱥᱤᱨᱡᱚᱱ ᱮᱱᱟ, ᱥᱤᱨᱡᱚᱱ ᱯᱚᱨ ᱡᱟᱦᱟᱸ ᱴᱷᱟᱹᱠᱩᱨ ᱴᱷᱟᱹᱠᱨᱟᱹᱱ ᱟᱨ ᱟᱵᱚᱭᱤᱡ ᱡᱟᱦᱟᱸ ᱞᱤᱴᱟᱹ ᱜᱚᱰᱮᱛ ᱛᱟᱞᱟᱛᱮ ᱡᱟᱦᱟᱸ ᱢᱟᱹᱱᱢᱤ ᱢᱚᱫᱽᱫᱷᱮ ᱨᱮ ᱡᱟᱦᱟᱸ ᱥᱤᱨᱡᱚᱱ ᱠᱟᱛᱮᱫ ᱡᱟᱹᱛ ᱯᱟᱹᱨᱤᱥ ᱦᱟᱹᱴᱤᱧ ᱛᱟᱭᱱᱚᱢ ᱫᱷᱚᱨᱚᱢ ᱟᱠᱚ ᱡᱟᱦᱟᱸ ᱢᱟᱹᱱᱢᱤ ᱱᱟᱥᱟᱣ ᱨᱮᱭᱟᱜ ᱩᱭᱦᱟᱹᱨ ᱵᱷᱟᱵᱽᱱᱟ ᱛᱟᱦᱮᱸ ᱠᱟᱱ ᱛᱟᱭᱟ ᱴᱷᱟᱹᱠᱩᱨ, ᱩᱱᱤ ᱴᱷᱟᱹᱠᱩᱨ ᱱᱮᱢᱚᱥ ᱞᱟᱹᱜᱤᱫ ᱥᱮ ᱱᱩᱠᱩ ᱟᱵᱚ ᱢᱟᱹᱱᱢᱤ ᱡᱟᱹᱛᱤ ᱟᱠᱚ ᱵᱟᱧᱪᱟᱣ ᱞᱟᱹᱜᱤᱫ ᱱᱚᱣᱟ ᱥᱮᱨᱮᱧ ᱛᱟᱞᱟᱛᱮ ᱱᱚᱣᱟ ᱫᱩᱠ ᱦᱟᱨᱠᱮᱛ ᱦᱟᱞᱟᱠ ᱥᱟᱱᱟᱢ ᱱᱚᱜᱼᱚ ᱱᱚᱝᱠᱟ ᱥᱮᱨᱮᱧ ᱛᱟᱞᱟᱛᱮ ᱟᱠᱚᱣᱟᱜ ᱦᱟᱭᱨᱮ ᱦᱟᱭᱨᱮ ᱞᱟᱹᱭ ᱠᱟᱛᱮᱫ ᱴᱷᱟᱹᱠᱩᱨ ᱴᱷᱮᱱ ᱠᱚ ᱱᱮᱦᱚᱨ ᱵᱤᱱᱛᱤ ᱞᱮᱱᱟ ᱡᱟᱛᱮ ᱟᱞᱮ ᱱᱚᱣᱟ ᱠᱷᱚᱱᱟᱜ ᱨᱟᱲᱟ ᱩᱫᱩᱜ ᱠᱟᱞᱮ ᱢᱮ᱾ ᱛᱚ ᱟᱹᱰᱤ ᱱᱟᱯᱟᱭ ᱠᱟᱛᱷᱟ ᱡᱮ ᱫᱟᱸᱥᱟᱭ ᱨᱮᱱᱟᱜ ᱠᱟᱛᱷᱟ ᱠᱚᱣᱟᱜ ᱫᱤᱥᱟᱹᱛᱮ ᱟᱹᱰᱤ ᱠᱤᱪᱷᱩᱢ ᱞᱟᱹᱭ ᱥᱚᱫᱚᱨᱟᱜ ᱵᱚᱱᱟ᱾ ᱱᱤᱛᱚᱜ ᱡᱟᱦᱟᱸ ᱞᱮᱠᱟ ᱫᱟᱸᱥᱟᱭ ᱧᱮᱞᱚᱜ ᱠᱟᱱᱟ, ᱚᱱᱟ ᱠᱷᱚᱱ ᱴᱮᱠᱟᱣ ᱫᱟᱨᱟᱢ ᱞᱟᱹᱜᱤᱫ ᱛᱮ ᱟᱨ ᱪᱮᱫ ᱯᱟᱱᱛᱷᱟ ᱠᱚ ᱩᱭᱦᱟᱹᱨ ᱫᱤᱥᱟᱹᱭᱮᱫᱟ? ᱟᱫᱚ ᱱᱤᱭᱟᱹ ᱠᱟᱨ ᱡᱩᱜᱽ ᱨᱮ ᱵᱚᱱ ᱧᱮᱞ ᱞᱮᱠᱷᱟᱱ, ᱫᱟᱸᱥᱟᱭ ᱜᱩᱨᱩ ᱠᱚᱢᱟ ᱠᱚᱢ ᱵᱮᱥᱤ ᱢᱮᱱᱟᱜ ᱠᱚᱜᱮᱭᱟ, ᱩᱱᱠᱩ ᱫᱚ ᱯᱨᱚᱯᱷᱮᱥᱚᱱᱟᱞ ᱜᱩᱨᱩ ᱠᱚ ᱢᱮᱱᱟᱜ ᱠᱚᱣᱟ, ᱥᱟᱶᱛᱮ ᱢᱤᱫ ᱵᱟᱨ ᱡᱟᱭᱜᱟ ᱨᱮ ᱫᱟᱸᱥᱟᱭ ᱜᱩᱨᱩ ᱠᱚᱦᱚᱸ ᱢᱮᱱᱟᱜ ᱠᱚᱜᱮᱭᱟ᱾ ᱠᱤᱱᱛᱩ ᱤᱧᱟᱹᱜ ᱢᱮᱱ ᱫᱚ ᱟᱵᱚᱣᱟᱜ ᱫᱚ ᱡᱟᱦᱟᱸ ᱠᱷᱮᱨᱣᱟᱞᱟᱜ ᱱᱟᱜᱟᱢ, ᱥᱩᱫᱷᱩ ᱱᱟᱜᱟᱢ ᱫᱚ ᱥᱩᱫᱷᱩ ᱱᱚᱜᱼᱚ ᱱᱟ ᱫᱟᱸᱥᱟᱭ ᱥᱮᱨᱮᱧ ᱛᱟᱞᱟ ᱛᱮᱜᱮ ᱠᱤᱱᱛᱩ ᱱᱟᱜᱟᱢ ᱫᱚ ᱵᱟᱲᱟᱭᱚᱜᱼᱟ᱾ ᱥᱟᱶᱛᱮ ᱟᱵᱚᱣᱟᱜ ᱟᱹᱨᱤᱪᱟᱹᱞᱤ ᱡᱩᱫᱤ ᱵᱟᱧᱪᱟᱣ ᱫᱚᱦᱚ ᱦᱩᱭᱩᱜ ᱛᱟᱵᱚᱱᱟ, ᱥᱮ ᱟᱵᱚ ᱠᱷᱮᱨᱣᱟᱞ ᱡᱟᱹᱛ ᱢᱮᱱᱛᱮ ᱩᱯᱨᱩᱢ ᱡᱩᱫᱤ ᱮᱢ ᱦᱩᱭᱩᱜ ᱛᱟᱵᱚᱱᱟ, ᱦᱚᱸᱜᱼᱚ ᱱᱟ ᱞᱟᱠᱪᱟᱨ, ᱱᱚᱣᱟ ᱡᱟᱦᱟᱸ ᱟᱵᱚᱣᱟᱜ ᱫᱟᱸᱥᱟᱭ, ᱱᱚᱣᱟ ᱫᱚ ᱵᱟᱧᱪᱟᱣ ᱫᱚᱦᱚ ᱦᱩᱭᱩᱜ ᱛᱟᱵᱚᱱᱟ᱾ ᱟᱨ ᱱᱚᱣᱟ ᱵᱟᱧᱪᱟᱣ ᱫᱚᱦᱚ ᱞᱟᱹᱜᱤᱫ ᱠᱷᱟᱱ ᱟᱵᱚ ᱚᱱᱟ ᱠᱷᱚᱱ ᱴᱮᱠᱟᱣ ᱫᱟᱨᱟᱢ ᱞᱟᱹᱜᱤᱫ ᱛᱮ ᱟᱨ ᱪᱮᱫ ᱯᱟᱱᱛᱷᱟ ᱠᱚ ᱩᱭᱦᱟᱹᱨ ᱫᱤᱥᱟᱹᱭᱮᱫᱟ? ᱟᱫᱚ ᱱᱤᱭᱟᱹᱠᱟᱨ ᱡᱩᱜᱽ ᱨᱮ ᱵᱚᱱ ᱧᱮᱞ ᱞᱮᱠᱷᱟᱱ, ᱫᱟᱸᱥᱟᱭ ᱜᱩᱨᱩ ᱠᱚᱢᱟ ᱠᱚᱢ ᱵᱮᱥᱤ ᱢᱮᱱᱟᱜ ᱠᱚᱜᱮᱭᱟ, ᱩᱱᱠᱩ ᱫᱚ ᱯᱨᱚᱯᱷᱮᱥᱚᱱᱟᱞ ᱜᱩᱨᱩ ᱠᱚ ᱢᱮᱱᱟᱜ ᱠᱚᱣᱟ, ᱥᱟᱶᱛᱮ ᱢᱤᱫ ᱵᱟᱨ ᱡᱟᱭᱜᱟ ᱨᱮ ᱫᱟᱸᱥᱟᱭ ᱜᱩᱨᱩ ᱠᱚᱦᱚᱸ ᱢᱮᱱᱟᱜ ᱠᱚᱜᱮᱭᱟ᱾ ᱠᱤᱱᱛᱩ ᱤᱧᱟᱹᱜ ᱢᱮᱱ ᱫᱚ, ᱟᱵᱚᱣᱟᱜ ᱫᱚ ᱡᱟᱦᱟᱸ ᱠᱷᱮᱨᱣᱟᱞᱟᱜ ᱱᱟᱜᱟᱢ, ᱥᱩᱫᱷᱩ ᱱᱟᱜᱟᱢ ᱫᱚ ᱥᱩᱫᱷᱩ ᱱᱚᱜᱼᱚ ᱱᱟ ᱫᱟᱸᱥᱟᱭ ᱥᱮᱨᱮᱧ ᱛᱟᱞᱟ ᱛᱮᱜᱮ ᱠᱤᱱᱛᱩ ᱱᱟᱜᱟᱢ ᱫᱚ ᱵᱟᱲᱟᱭᱚᱜᱼᱟ᱾ ᱥᱟᱶᱛᱮ ᱟᱵᱚᱣᱟᱜ ᱟᱹᱨᱤᱪᱟᱹᱞᱤ ᱡᱩᱫᱤ ᱵᱟᱧᱪᱟᱣ ᱫᱚᱦᱚ ᱦᱩᱭᱩᱜ ᱛᱟᱵᱚᱱᱟ, ᱥᱮ ᱟᱵᱚ ᱠᱷᱮᱨᱣᱟᱞ ᱡᱟᱹᱛ ᱢᱮᱱᱛᱮ ᱩᱯᱨᱩᱢ ᱡᱩᱫᱤ ᱮᱢ ᱦᱩᱭᱩᱜ ᱛᱟᱵᱚᱱᱟ, ᱦᱚᱸᱜᱼᱚ ᱱᱟ ᱞᱟᱠᱪᱟᱨ, ᱱᱚᱣᱟ ᱡᱟᱦᱟᱸ ᱟᱵᱚᱣᱟᱜ ᱫᱟᱸᱥᱟᱭ, ᱱᱚᱣᱟ ᱫᱚ ᱵᱟᱧᱪᱟᱣ ᱫᱚᱦᱚ ᱦᱩᱭᱩᱜ ᱛᱟᱵᱚᱱᱟ᱾ ᱟᱨ ᱱᱚᱣᱟ ᱵᱟᱧᱪᱟᱣ ᱫᱚᱦᱚ ᱞᱟᱹᱜᱤᱫ ᱠᱷᱟᱱ ᱟᱵᱚ ᱚᱱᱟ ᱠᱷᱚᱱ ᱴᱮᱠᱟᱣ ᱫᱟᱨᱟᱢ ᱞᱟᱹᱜᱤᱫ ᱛᱮ ᱟᱨ ᱪᱮᱫ ᱯᱟᱱᱛᱷᱟ ᱠᱚ ᱩᱭᱦᱟᱹᱨ ᱫᱤᱥᱟᱹᱭᱮᱫᱟ? ᱟᱫᱚ ᱱᱤᱭᱟᱹᱠᱟᱨ ᱡᱩᱜᱽ ᱨᱮ ᱵᱚᱱ ᱧᱮᱞ ᱞᱮᱠᱷᱟᱱ, ᱫᱟᱸᱥᱟᱭ ᱜᱩᱨᱩ ᱠᱚᱢᱟ ᱠᱚᱢ ᱵᱮᱥᱤ ᱢᱮᱱᱟᱜ ᱠᱚᱜᱮᱭᱟ, ᱩᱱᱠᱩ ᱫᱚ ᱯᱨᱚᱯᱷᱮᱥᱚᱱᱟᱞ ᱜᱩᱨᱩ ᱠᱚ ᱢᱮᱱᱟᱜ ᱠᱚᱣᱟ, ᱥᱟᱶᱛᱮ ᱢᱤᱫ ᱵᱟᱨ ᱡᱟᱭᱜᱟ ᱨᱮ ᱫᱟᱸᱥᱟᱭ ᱜᱩᱨᱩ ᱠᱚᱦᱚᱸ ᱢᱮᱱᱟᱜ ᱠᱚᱜᱮᱭᱟ᱾ ᱠᱤᱱᱛᱩ ᱤᱧᱟᱹᱜ ᱢᱮᱱ ᱫᱚ, ᱟᱵᱚᱣᱟᱜ ᱫᱚ ᱡᱟᱦᱟᱸ ᱠᱷᱮᱨᱣᱟᱞᱟᱜ ᱱᱟᱜᱟᱢ, ᱥᱩᱫᱷᱩ ᱱᱟᱜᱟᱢ ᱫᱚ ᱥᱩᱫᱷᱩ ᱱᱚᱜᱼᱚ ᱱᱟ ᱫᱟᱸᱥᱟᱭ ᱥᱮᱨᱮᱧ ᱛᱟᱞᱟ ᱛᱮᱜᱮ ᱠᱤᱱᱛᱩ ᱱᱟᱜᱟᱢ ᱫᱚ ᱵᱟᱲᱟᱭᱚᱜᱼᱟ᱾ ᱥᱟᱶᱛᱮ ᱟᱵᱚᱣᱟᱜ ᱟᱹᱨᱤᱪᱟᱹᱞᱤ ᱡᱩᱫᱤ ᱵᱟᱧᱪᱟᱣ ᱫᱚᱦᱚ ᱦᱩᱭᱩᱜ ᱛᱟᱵᱚᱱᱟ, ᱥᱮ ᱟᱵᱚ ᱠᱷᱮᱨᱣᱟᱞ ᱡᱟᱹᱛ ᱢᱮᱱᱛᱮ ᱩᱯᱨᱩᱢ ᱡᱩᱫᱤ ᱮᱢ ᱦᱩᱭᱩᱜ ᱛᱟᱵᱚᱱᱟ, ᱦᱚᱸᱜᱼᱚ ᱱᱟ ᱞᱟᱠᱪᱟᱨ, ᱱᱚᱣᱟ ᱡᱟᱦᱟᱸ ᱟᱵᱚᱣᱟᱜ ᱫᱟᱸᱥᱟᱭ, ᱱᱚᱣᱟ ᱫᱚ ᱵᱟᱧᱪᱟᱣ ᱫᱚᱦᱚ ᱦᱩᱭᱩᱜ ᱛᱟᱵᱚᱱᱟ᱾ ᱟᱨ ᱱᱚᱣᱟ ᱵᱟᱧᱪᱟᱣ ᱫᱚᱦᱚ ᱞᱟᱹᱜᱤᱫ ᱠᱷᱟᱱ ᱟᱵᱚ ᱥᱮ ᱡᱤᱭᱟᱹᱲ ᱫᱚᱦᱚ ᱞᱟᱹᱜᱤᱫ ᱛᱮ ᱱᱚᱣᱟ ᱞᱟᱠᱪᱟᱨ ᱥᱮ ᱫᱟᱸᱥᱟᱭ ᱡᱤᱭᱟᱹᱲ ᱫᱚᱦᱚ ᱞᱟᱹᱠᱛᱤ ᱠᱟᱱ ᱛᱟᱵᱚᱱᱟ᱾ ᱟᱹᱰᱤ ᱫᱟᱢᱟᱱ ᱠᱟᱛᱷᱟ ᱠᱚᱢ ᱞᱟᱹᱭ ᱥᱚᱫᱚᱨᱟᱫ ᱵᱚᱱᱟ᱾ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮᱫ ᱟᱭᱢᱟ ᱟᱭᱢᱟ ᱥᱟᱨᱦᱟᱣ᱾ ᱡᱚᱦᱟᱨ᱾ ᱡᱚᱦᱟᱨ ᱜᱮ᱾ ᱟᱸᱡᱚᱢ ᱠᱮᱫ ᱛᱟᱵᱚᱱ ᱟᱯᱮ ᱫᱟᱸᱥᱟᱭ ᱨᱮᱭᱟᱜ ᱥᱮᱫᱟᱭ ᱟᱨ ᱱᱤᱛ ᱵᱟᱵᱚᱫ ᱛᱮ ᱠᱤᱥᱩᱱ ᱵᱮᱥᱨᱟ ᱥᱟᱶ ᱠᱩᱯᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤᱦᱚᱨᱟ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱨᱚᱵᱤᱞᱳᱪᱚᱱ ᱢᱩᱨᱢᱩᱣᱟᱜ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱫᱟᱸᱥᱟᱭ ᱥᱟᱸᱫᱮᱥ, ᱪᱚᱞᱚ ᱜᱩᱨᱩ ᱦᱳ ᱫᱤᱥᱚᱢᱮ ᱥᱟᱸᱜᱷᱟᱨ᱾ ᱥᱟᱯᱲᱟᱣ ᱨᱮᱫᱚ ᱡᱚᱞᱮᱥᱣᱚᱨ ᱥᱚᱨᱮᱱ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱣᱟ ᱥᱟᱶ ᱛᱮᱜᱮ ᱱᱚᱰᱮ ᱜᱮ ᱢᱩᱪᱟᱹᱫ ᱮᱱᱟ᱾